ᱛᱮᱦᱮᱧ ᱟᱵᱚ ᱜᱤᱫᱟᱹᱨ ᱯᱤᱫᱟᱹᱨ ᱥᱠᱩᱞ ᱵᱚᱱ ᱠᱩᱞᱮᱫ ᱠᱚᱣᱟ, ᱩᱱᱠᱩ ᱞᱟᱹᱜᱤᱫ ᱯᱩᱛᱷᱤ ᱮᱢᱚᱜ ᱠᱟᱱᱟ, ᱩᱱᱠᱩ ᱡᱚᱢᱮ ᱮᱢᱟ ᱠᱚ ᱠᱟᱱᱟ, ᱠᱤᱪᱨᱤᱡ ᱮᱢᱟ ᱠᱚ ᱠᱟᱱᱟ, ᱥᱟᱭᱠᱮᱞ᱾ ᱟᱵᱚ ᱫᱚ ᱟᱱᱟᱡᱽ ᱠᱟᱱᱟ ᱵᱚᱱ, ᱱᱚᱣᱟ ᱫᱷᱟᱹᱨᱛᱤ ᱨᱮᱱ ᱯᱟᱹᱦᱤᱞ ᱢᱟᱱᱣᱟ ᱠᱟᱱᱟ ᱵᱚᱱ᱾ ᱱᱚᱣᱟ ᱫᱤᱥᱚᱢ ᱨᱮᱱ ᱤᱭᱩᱨᱮᱥᱤᱭᱟᱱ ᱠᱷᱚᱱ ᱱᱚᱣᱟ ᱫᱤᱥᱚᱢ ᱛᱮ ᱦᱤᱱᱫᱩ ᱠᱚ ᱦᱮᱡ ᱮᱱᱟ, ᱦᱤᱱᱫᱩ ᱠᱚ ᱦᱮᱡ ᱮᱱᱟ᱾ ᱟᱨ ᱩᱱᱠᱩ ᱱᱚᱰᱮ ᱵᱮᱵᱥᱟᱭ ᱠᱚ ᱮᱦᱚᱵ ᱠᱮᱫᱟ᱾ ᱚᱱᱟ ᱫᱩᱣᱟᱹᱨ ᱨᱮᱦᱚᱸ ᱰᱟᱝᱨᱟ ᱵᱚᱦᱚᱜ ᱠᱚ ᱟᱠᱟ ᱠᱟᱜ ᱠᱟᱱ ᱛᱟᱦᱮᱸ ᱠᱟᱱᱟ, ᱛᱟᱠᱤ ᱩᱱᱤ ᱰᱟᱝᱨᱟ ᱠᱚᱣᱟᱜ ᱡᱤᱞ ᱡᱚᱢ ᱛᱮ ᱦᱤᱨᱠᱷᱟᱹ ᱛᱮ ᱩᱱᱤ ᱪᱷᱟᱹᱛᱤᱠ ᱡᱟᱹᱛ ᱚᱱᱟ ᱚᱲᱟᱜ ᱵᱟᱭ ᱵᱚᱞᱚ᱾ ᱛᱮᱦᱮᱧᱟᱜ ᱱᱚᱣᱟ ᱢᱟᱹᱡᱽᱨᱟᱹᱰᱤ ᱟᱹᱛᱩ ᱨᱮᱱᱟᱜ ᱥᱤᱭᱟᱹᱰᱤ ᱯᱟᱲᱟ ᱨᱮ ᱵᱚᱱ ᱡᱟᱨᱣᱟ ᱟᱠᱟᱱ ᱱᱚᱣᱟ ᱥᱚᱵᱷᱟ ᱨᱮ ᱥᱚᱵᱷᱟ ᱪᱟᱞᱟᱣᱤᱡ ᱢᱟᱱ ᱥᱩᱱᱤᱞ ᱦᱮᱢᱵᱨᱚᱢ, ᱢᱟᱱᱚᱛᱟᱱ ᱟᱵᱚᱨᱮᱱ ᱯᱨᱚᱠᱷᱚᱸᱰ ᱨᱮᱱ ᱯᱨᱚᱢᱩᱠᱷ ᱥᱟᱦᱮᱵ ᱚᱨᱵᱤᱱ ᱢᱩᱨᱢᱩ, ᱱᱚᱣᱟ ᱯᱷᱟᱛᱮᱯᱩᱨ ᱯᱚᱧᱪᱟᱭᱮᱛ ᱨᱮᱱ ᱱᱩᱭ ᱢᱩᱠᱷᱤᱭᱟᱹ ᱥᱟᱦᱮᱵ, ᱟᱨ ᱢᱚᱦᱟᱥᱚᱭ ᱥᱤᱵᱟᱫᱚᱱ ᱢᱟᱱᱰᱤ, ᱥᱚᱢᱟᱡᱽ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ, ᱢᱟᱱᱚᱛᱟᱱ ᱰᱩᱢᱟᱹ ᱟᱛᱩ ᱨᱮᱱ ᱥᱩᱨᱮᱥ ᱥᱚᱨᱮᱱ, ᱟᱨ ᱱᱚᱣᱟ ᱟᱰᱮ ᱯᱟᱥᱮ ᱫᱷᱟᱨᱮ ᱯᱟᱥᱮ ᱠᱷᱚᱱ ᱵᱚᱱ ᱥᱚᱦᱚᱨ ᱥᱮᱴᱮᱨ ᱟᱠᱟᱱ ᱢᱟᱹᱡᱷᱤ, ᱱᱟᱭᱠᱮ, ᱜᱚᱰᱮᱛ, ᱡᱚᱜᱽ ᱯᱟᱨᱟᱱᱤᱠ, ᱢᱟᱱᱚᱛᱟᱱ ᱟᱵᱚᱨᱮᱱ ᱜᱚᱜᱚ ᱛᱟᱠᱚ, ᱵᱚᱭᱦᱟ ᱢᱤᱥᱨᱟ, ᱥᱟᱱᱟᱢ ᱜᱮ ᱤᱧ ᱥᱮᱫ ᱠᱷᱚᱱ ᱟᱹᱰᱤ ᱜᱩᱱ ᱢᱟᱱᱚᱛ ᱡᱚᱦᱟᱨ᱾ ᱛᱮᱦᱮᱧᱟᱜ ᱵᱤᱥᱚᱭ ᱫᱚ ᱠᱟᱱᱟ, ᱠᱤᱪᱷᱩ ᱫᱤᱱ ᱞᱟᱦᱟ, ᱵᱟᱨ ᱯᱮ ᱫᱤᱱ ᱞᱟᱦᱟ, ᱡᱟᱦᱟᱸᱴᱟᱜ ᱜᱷᱚᱴᱱᱟ ᱦᱩᱭ ᱞᱮᱱᱟ ᱱᱚᱣᱟ ᱥᱤᱭᱟᱹᱰᱤ ᱟᱛᱳ ᱨᱮ, ᱱᱚᱣᱟ ᱫᱚ ᱟᱹᱰᱤ ᱱᱤᱱᱫᱚᱱᱤᱭᱚ ᱜᱮᱭᱟ᱾ ᱟᱨ ᱚᱱᱟ ᱜᱷᱚᱴᱱᱟ ᱵᱟᱵᱚᱫ ᱡᱟᱦᱟᱸᱭᱴᱟᱜ SI ᱠᱚ ᱢᱮᱛᱟᱭ ᱠᱟᱱ, ᱵᱟᱲᱟᱭ ᱜᱮᱭᱟᱵᱚᱱ, ᱩᱱᱤ ᱫᱚ ᱡᱮᱦᱮᱞᱮ ᱪᱟᱞᱟᱣ ᱪᱩᱠᱟᱹᱣ ᱠᱟᱱᱟ᱾ ᱟᱫᱚ ᱤᱧᱟᱹᱜ ᱫᱚ ᱛᱷᱚᱲᱟ ᱱᱩᱭ ᱥᱚᱵᱷᱟ ᱪᱟᱞᱟᱣᱤᱡ ᱴᱷᱮᱱ ᱛᱷᱚᱲᱟ ᱤᱧᱟᱹᱜ ᱱᱮᱦᱚᱨ ᱢᱮᱱᱟᱜᱼᱟ, ᱤᱧᱟᱹᱜ ᱠᱟᱛᱷᱟ ᱛᱷᱚᱲᱟ ᱡᱤᱞᱤᱧ ᱜᱮᱭᱟ, ᱚᱱᱟ ᱤᱭᱠᱟᱹᱛᱮ ᱤᱧ ᱱᱩᱭ ᱴᱷᱮᱱ ᱥᱚᱢᱚᱭᱤᱧ ᱠᱷᱚᱡᱚᱜᱚᱜ ᱠᱟᱱᱟ᱾ ᱟᱫᱚ ᱵᱚᱭᱦᱟ ᱢᱤᱥᱨᱟ ᱠᱚ, ᱛᱮᱦᱮᱧ ᱡᱟᱦᱟᱸᱴᱟᱜ ᱱᱚᱣᱟ ᱜᱷᱚᱴᱚᱱᱟ ᱜᱷᱚᱴᱟᱣ ᱠᱟᱱᱟ ᱥᱩᱭᱟᱹᱰᱤ ᱟᱹᱛᱩ ᱨᱮ, ᱮᱠᱮᱱ ᱥᱩᱭᱟᱹᱰᱤ ᱟᱹᱛᱩ ᱨᱮᱱᱟᱜ ᱢᱚᱛᱚ ᱫᱚ ᱵᱟᱝ, ᱱᱚᱣᱟ ᱜᱷᱚᱴᱚᱱᱟ ᱫᱚ ᱟᱵᱚ ᱯᱩᱨᱟᱹ ᱥᱟᱱᱛᱟᱲ ᱥᱚᱢᱟᱡᱽ ᱨᱮ ᱜᱷᱚᱴᱚᱱᱟ ᱜᱷᱚᱴᱟᱜ ᱠᱟᱱᱟ᱾ ᱟᱹᱰᱤ ᱫᱩᱠ ᱨᱮᱱᱟᱜ᱾ ᱡᱟᱭᱡᱩᱜᱽ ᱜᱮ ᱢᱳᱵᱟᱭᱤᱞ ᱨᱮᱵᱚᱱ ᱧᱮᱞ ᱮᱫᱟ, ᱯᱮᱯᱟᱨ ᱨᱮᱵᱚᱱ ᱯᱟᱲᱦᱟᱣ ᱮᱫᱟ, ᱛᱮᱦᱮᱧ ᱫᱚ ᱦᱟᱸᱰᱮ ᱨᱮᱯ ᱠᱟᱱᱰ ᱦᱩᱭᱱᱟ, ᱱᱚᱰᱮ ᱜᱚᱡ ᱦᱩᱭᱱᱟ, ᱱᱚᱰᱮ ᱢᱟᱨᱰᱟᱨ ᱦᱩᱭᱱᱟ, ᱢᱮᱱᱠᱷᱟᱱ ᱥᱤᱫᱷᱟ ᱦᱩᱭᱩᱜ ᱠᱟᱱᱟ᱾ ᱛᱚᱵᱮ ᱛᱷᱚᱲᱟ ᱜᱟᱹᱦᱤᱨ ᱢᱟᱪᱷᱟ ᱛᱮᱵᱚᱱ ᱟᱵᱚ ᱵᱚᱱ ᱦᱩᱫᱤᱥᱟ, ᱪᱮᱫᱟᱜ ᱦᱩᱭᱩᱜ ᱠᱟᱱᱟ᱾ ᱛᱚᱵᱮ ᱤᱧ ᱫᱚ ᱤᱧᱟᱹᱜ ᱢᱮᱱ ᱞᱮᱠᱟᱛᱮ ᱛᱷᱚᱲᱟ ᱠᱚᱭᱚᱜ ᱟᱹᱪᱩᱨ ᱵᱟᱲᱟ ᱠᱟᱛᱮᱧ ᱦᱩᱫᱤᱥ ᱮᱫᱟ, ᱟᱵᱚ ᱴᱷᱮᱱ ᱦᱚᱸ ᱛᱷᱚᱲᱟ ᱜᱟᱹᱞᱛᱤ ᱢᱮᱱᱟᱜᱼᱟ᱾ ᱛᱮᱦᱮᱧ ᱟᱵᱚ ᱡᱩᱣᱟᱹᱱ ᱠᱚᱲᱟ ᱠᱚ, ᱛᱮᱦᱮᱧ ᱟᱵᱚ ᱱᱚᱣᱟ ᱡᱟᱦᱟᱸᱴᱟᱜ ᱟᱵᱚᱣᱟᱜ ᱡᱟᱹᱨᱩᱲ ᱡᱤᱱᱤᱥ ᱠᱟᱱᱟ, ᱡᱩᱣᱟᱹᱱ ᱠᱚᱲᱟ ᱠᱚ ᱥᱚᱢᱟᱡᱽ ᱨᱮ ᱢᱮᱫ ᱞᱩᱛᱩᱨ ᱵᱟᱹᱱᱩᱜ ᱛᱟᱠᱚᱣᱟ᱾ ᱛᱮᱦᱮᱧ ᱟᱹᱛᱩ ᱨᱮ ᱧᱮᱞᱚᱜᱚᱜ ᱠᱟᱱᱟ, ᱯᱩᱡᱟᱹ ᱯᱟᱥᱟ ᱵᱚᱱ ᱪᱟᱞᱟᱜ ᱠᱟᱱᱟ, ᱚᱸᱰᱮ ᱦᱚᱸ ᱜᱤᱫᱽᱨᱟᱹ ᱵᱟᱵᱚᱱ ᱤᱫᱤᱭᱮᱫ ᱠᱚᱣᱟ, ᱵᱟᱵᱚ ᱪᱮᱫᱟ᱾ ᱛᱮᱦᱮᱧ ᱱᱚᱝᱠᱟᱱᱟᱜ ᱥᱛᱷᱤᱛᱤᱧ ᱧᱮᱞ ᱮᱫᱟ᱾ ᱟᱵᱚ ᱴᱷᱮᱱ ᱱᱚᱣᱟ ᱥᱤᱠᱥᱟ ᱢᱮᱱᱟᱜᱼᱟ, ᱥᱚᱨᱠᱟᱨ ᱟᱵᱚ ᱞᱟᱹᱜᱤᱫ ᱵᱚᱦᱩᱛ ᱠᱤᱪᱷᱩᱭ ᱪᱤᱠᱟᱹᱭᱮᱫᱟ, ᱢᱮᱱᱠᱷᱟᱱ ᱚᱱᱟ ᱨᱮᱱᱟᱜ ᱞᱟᱵᱷ ᱵᱟᱵᱚᱱ ᱦᱟᱛᱟᱣ ᱫᱟᱲᱮᱭᱟᱜᱼᱟ᱾ ᱛᱮᱦᱮᱧ ᱟᱵᱚ ᱥᱚᱢᱟᱡᱽ ᱨᱮ ᱦᱟᱺᱰᱤ ᱯᱟᱹᱣᱨᱟᱹ ᱵᱚᱱ ᱟᱹᱠᱷᱨᱤᱧ ᱮᱫᱟ, ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ, ᱥᱚᱵᱥᱮ ᱠᱚᱢᱡᱳᱨᱤ ᱡᱤᱱᱤᱥ ᱠᱟᱱᱟ ᱦᱟᱺᱰᱤ ᱯᱟᱹᱣᱨᱟᱹ᱾ ᱟᱹᱰᱤ ᱠᱚᱢᱡᱳᱨᱤ ᱡᱤᱱᱤᱥ ᱠᱟᱱᱟ᱾ ᱛᱮᱦᱮᱧ ᱥᱚᱨᱠᱟᱨ ᱢᱟᱦᱤᱞᱟ ᱥᱚᱢᱢᱟᱱ ᱭᱳᱡᱚᱱᱟ ᱮᱢᱚᱜ ᱠᱟᱱᱟ, ᱦᱟᱨ ᱜᱚᱜᱚ ᱦᱚᱲ 18 ᱠᱷᱚᱱ ᱪᱮᱛᱟᱱ ᱠᱚ ᱩᱱᱠᱩ ᱮᱢᱟ ᱠᱚ ᱠᱟᱱᱟ 2500 ᱴᱟᱠᱟ, ᱛᱟᱨ ᱥᱚᱛᱛᱮᱣ ᱦᱟᱺᱰᱤ ᱟᱵᱚ ᱵᱚᱱ ᱟᱹᱠᱷᱨᱤᱧ ᱮᱫᱟ᱾ ᱛᱮᱦᱮᱧ ᱟᱵᱚ ᱜᱤᱫᱟᱹᱨ ᱯᱤᱫᱟᱹᱨ ᱥᱠᱩᱞ ᱵᱚᱱ ᱠᱩᱞᱮᱫ ᱠᱚᱣᱟ, ᱩᱱᱠᱩ ᱞᱟᱹᱜᱤᱫ ᱯᱩᱛᱷᱤ ᱮᱢᱚᱜ ᱠᱟᱱᱟ, ᱩᱱᱠᱩ ᱡᱚᱢᱮ ᱮᱢᱟ ᱠᱚ ᱠᱟᱱᱟ, ᱠᱤᱪᱨᱤᱡ ᱮᱢᱟ ᱠᱚ ᱠᱟᱱᱟ, ᱥᱟᱭᱠᱮᱞ ᱮᱢᱟ ᱠᱚ ᱠᱟᱱᱟ᱾ ᱦᱩᱫᱤᱥ ᱞᱮᱠᱷᱟᱱ ᱮᱢ ᱥᱟᱱᱟᱢᱟᱜ ᱥᱚᱨᱠᱟᱨ ᱮ ᱮᱢᱟ ᱵᱚᱱ ᱠᱟᱱᱟ, ᱯᱷᱤᱨ ᱵᱷᱤ ᱦᱟᱺᱰᱤ᱾ ᱪᱮᱠᱟ ᱦᱟᱺᱰᱤ ᱵᱟᱵᱚᱱ ᱟᱹᱠᱷᱨᱤᱧ ᱞᱮᱠᱷᱟᱱ ᱟᱵᱚ ᱜᱷᱟᱨᱚᱸᱡᱽ ᱵᱟᱵᱚᱱ ᱪᱟᱞᱟᱣ ᱫᱟᱲᱮᱭᱟᱜᱼᱟ? ᱪᱟᱞᱟᱜ ᱛᱟᱵᱚᱱᱟ, ᱱᱤᱥᱪᱤᱛ ᱨᱩᱯ ᱛᱮ ᱪᱟᱞᱟᱜᱼᱟ᱾ ᱦᱟᱺᱰᱤ ᱪᱷᱟᱲᱟ ᱟᱵᱚᱣᱟᱜ ᱵᱮᱵᱽᱥᱟ ᱮᱴᱟᱜ ᱡᱤᱱᱤᱥ ᱵᱟᱹᱱᱩᱜᱼᱟ᱾ ᱦᱟᱹᱱᱤ ᱚᱲᱟᱜ ᱨᱮᱦᱚᱸ ᱦᱟᱺᱰᱤ, ᱱᱟᱹᱭ ᱚᱲᱟᱜ ᱨᱮᱦᱚᱸ ᱦᱟᱺᱰᱤ᱾ ᱟᱨ ᱟᱵᱚ ᱥᱚᱢᱟᱡᱽ ᱨᱮ ᱧᱮᱞ ᱮᱫᱟ, ᱞᱮᱠᱷᱟ ᱯᱟᱲᱦᱟᱣ ᱦᱚᱲ ᱦᱚᱸ ᱫᱤᱠᱩ ᱥᱚᱸᱜᱮ ᱠᱚ ᱜᱟᱛᱮᱜᱼᱟ᱾ ᱟᱨ ᱫᱤᱠᱩ ᱥᱚᱸᱜᱮ ᱜᱟᱛᱮ ᱜᱟᱛᱮ ᱛᱮ ᱩᱱᱠᱩ ᱫᱚ ᱟᱛᱳ ᱛᱮᱠᱚ ᱜᱟᱛᱮ ᱟᱹᱜᱩᱭᱮᱫ ᱠᱚᱣᱟ᱾ ᱟᱨ ᱫᱤᱠᱩ ᱫᱚ ᱦᱟᱢᱮᱥᱟ ᱦᱩᱫᱤᱥ ᱠᱟᱜ ᱯᱮ, ᱫᱤᱠᱩ ᱯᱩᱞᱤᱥ ᱥᱚᱸᱜᱮ ᱡᱩᱫᱤ ᱯᱮ ᱜᱟᱛᱮᱜ ᱠᱟᱱᱟ, ᱛᱚ ᱟᱹᱰᱤ ᱢᱟᱨᱟᱝ ᱵᱟᱹᱲᱤᱡ ᱯᱮ ᱠᱟᱹᱢᱤᱭᱟ᱾ ᱩᱱᱤ ᱡᱩᱫᱤ ᱟᱢ ᱥᱚᱸᱜᱮ ᱜᱟᱛᱮᱜ ᱠᱟᱱᱟ, ᱛᱚᱵᱮ ᱡᱟᱹᱨᱩᱲ ᱟᱢᱟᱜ ᱚᱲᱟᱜ ᱨᱮ ᱡᱟᱦᱟᱸᱴᱟᱜ ᱧᱮᱞ ᱴᱷᱤᱠ ᱠᱟᱫᱟ, ᱟᱢ ᱨᱮᱱ ᱮᱨᱟ ᱢᱤᱥᱨᱟ ᱧᱮᱞ ᱴᱷᱤᱠ ᱠᱟᱫᱮᱭᱟ, ᱛᱚᱵᱮ ᱟᱹᱱᱤᱡ ᱜᱮ ᱟᱢ ᱴᱷᱮᱱ ᱜᱟᱛᱮᱜ ᱠᱟᱱᱟ, ᱵᱟᱝᱠᱷᱟᱱ ᱩᱱᱠᱩ ᱛᱤᱥ ᱨᱮ ᱵᱟᱠᱚ ᱜᱟᱛᱮᱜᱼᱟ᱾ ᱵᱟᱭ ᱯᱮ ᱤᱧ ᱫᱚ ᱩᱱᱠᱩ ᱥᱚᱸᱜᱮ ᱫᱚ ᱟᱹᱰᱤ ᱱᱚᱯᱷᱨᱚᱛ ᱢᱮᱱᱟᱜ ᱛᱤᱧᱟ᱾ ᱚᱲᱟᱜ ᱛᱮᱫᱚ ᱛᱤᱥ ᱨᱮᱦᱚᱸ ᱵᱟᱯᱮ ᱩᱱᱠᱩ᱾ ᱟᱨᱮ ᱜᱟᱛᱮ ᱨᱮᱱᱟᱜ ᱢᱮᱱᱟᱜ ᱛᱟᱯᱮᱭᱟ, ᱜᱟᱛᱮ ᱯᱮ ᱵᱟᱦᱨᱮ ᱨᱮ᱾ ᱥᱟᱱᱟᱢ ᱠᱷᱚᱱ ᱫᱳᱥᱤ ᱫᱚ ᱱᱩᱠᱩ ᱡᱩᱣᱟᱹᱱ ᱠᱚᱲᱟ᱾ ᱟᱨ ᱤᱧ ᱢᱮᱱ ᱮᱫᱟ, ᱡᱟᱦᱟᱸ ᱜᱮ ᱯᱩᱞᱤᱥ ᱥᱮ ᱫᱤᱠᱩ ᱥᱟᱝᱜᱮ ᱠᱚ ᱜᱟᱛᱮᱜᱼᱟ, ᱩᱱᱠᱩ ᱜᱮ ᱞᱟᱦᱟ ᱨᱮᱫᱚ ᱵᱚᱱ ᱞᱮᱵᱮᱫ ᱠᱚᱣᱟ᱾ ᱩᱱᱠᱩ ᱜᱮ ᱞᱟᱦᱟ ᱨᱮ ᱞᱮᱵᱮᱫ ᱠᱚ ᱡᱟᱹᱨᱩᱲ ᱠᱟᱱᱟ᱾ ᱵᱟᱲᱟᱭ ᱯᱮ, ᱟᱵᱚᱣᱟᱜ ᱥᱚᱢᱟᱡᱽ ᱪᱮᱫ ᱞᱮᱠᱟ ᱵᱟᱧᱪᱟᱣ ᱠᱟᱱᱟ᱾ ᱟᱵᱚ ᱫᱚ ᱟᱱᱟᱡᱽ ᱠᱟᱱᱟ ᱵᱚᱱ, ᱱᱚᱣᱟ ᱫᱷᱟᱹᱨᱛᱤ ᱨᱮᱱ ᱯᱟᱹᱦᱤᱞ ᱢᱟᱱᱣᱟ ᱠᱟᱱᱟ ᱵᱚᱱ, ᱱᱚᱣᱟ ᱫᱤᱥᱚᱢ ᱨᱮᱱ ᱥᱟᱱᱛᱟᱲ ᱦᱚᱯᱚᱱ ᱟᱹᱫᱤᱵᱟᱹᱥᱤ ᱫᱚ ᱯᱟᱹᱦᱤᱞ ᱢᱟᱱᱣᱟ ᱠᱟᱱᱟ ᱵᱚᱱ᱾ ᱢᱟᱭᱤᱠ ᱰᱤᱥᱴᱟᱨᱵᱚᱜ ᱠᱟᱱᱟ᱾ ᱦᱮᱞᱳ, ᱯᱟᱹᱦᱤᱞ ᱢᱟᱱᱣᱟ ᱠᱟᱱᱟ ᱵᱚᱱ᱾ ᱛᱚᱵᱮ ᱛᱷᱚᱲᱟ ᱤᱛᱤᱦᱟᱥ ᱤᱧ ᱞᱟᱹᱭ ᱟᱵᱚᱱ ᱞᱟᱹᱜᱤᱫ᱾ ᱡᱚᱠᱷᱚᱱ ᱱᱚᱣᱟ ᱟᱹᱫᱤᱵᱟᱹᱥᱤᱭᱟᱜ ᱫᱤᱥᱚᱢ ᱛᱟᱦᱮᱸ ᱠᱟᱱᱟ ᱱᱚᱣᱟ ᱵᱷᱟᱨᱚᱛ, ᱩᱱ ᱡᱚᱠᱷᱚᱱ ᱤᱭᱩᱨᱮᱥᱤᱭᱟᱱ ᱠᱷᱚᱱ ᱱᱚᱣᱟ ᱫᱤᱥᱚᱢ ᱛᱮ ᱦᱤᱱᱫᱩ ᱠᱚ ᱦᱮᱡ ᱮᱱᱟ᱾ ᱦᱤᱱᱫᱩ ᱠᱚ ᱦᱮᱡ ᱮᱱᱟ ᱟᱨ ᱩᱱᱠᱩ ᱱᱚᱰᱮ ᱵᱮᱵᱥᱟᱭ ᱠᱚ ᱮᱦᱚᱵ ᱠᱮᱫᱟ᱾ ᱵᱮᱵᱥᱟᱭ ᱵᱮᱵᱥᱟᱭ ᱛᱮ ᱟᱵᱚᱣᱟᱜ ᱥᱚᱢᱟᱡᱽ ᱨᱮᱠᱚ ᱜᱷᱳᱞ ᱢᱤᱞᱟᱣᱱᱟ᱾ ᱟᱨ ᱩᱱᱠᱩ ᱫᱚ ᱟᱵᱚᱨᱮᱱ ᱦᱚᱯᱚᱱ ᱢᱤᱥᱨᱟ ᱴᱷᱮᱱ ᱱᱚᱡᱚᱨ ᱞᱟᱜᱟᱣ ᱮᱱ ᱛᱟᱠᱚᱣᱟ᱾ ᱛᱚᱵᱮ ᱩᱱ ᱡᱚᱠᱷᱚᱱ ᱟᱵᱚ ᱱᱩᱱᱟᱹᱜ ᱥᱟᱯᱷᱟ ᱢᱟᱱᱣᱟ ᱵᱚᱱ ᱛᱟᱦᱮᱸ ᱠᱟᱱᱟ, ᱩᱱᱠᱩ ᱟᱹᱲᱤᱥ ᱦᱚᱪᱚ ᱠᱚ ᱞᱟᱹᱜᱤᱫ ᱛᱮ ᱟᱵᱚᱨᱮᱱ ᱜᱚᱜᱚ ᱵᱚᱭᱦᱟ ᱢᱤᱥᱨᱟ ᱠᱚ ᱰᱟᱝᱨᱟ ᱡᱤᱞ ᱡᱚᱡᱚᱢ ᱠᱚ ᱮᱦᱚᱵ ᱞᱮᱫᱟ᱾ ᱰᱟᱝᱨᱟ ᱡᱤᱞ ᱫᱚ ᱱᱚᱣᱟ ᱤᱭᱠᱟᱹᱛᱮ ᱡᱚᱡᱚᱢ ᱠᱚ ᱮᱦᱚᱵ ᱞᱮᱫᱟ, ᱟᱠᱚᱣᱟᱜ ᱡᱟᱹᱛ ᱵᱟᱧᱪᱟᱣ ᱞᱟᱹᱜᱤᱫ᱾ ᱛᱟᱠᱤ ᱤᱧ ᱱᱚᱣᱟ ᱰᱟᱝᱨᱟ ᱡᱤᱞ ᱤᱧ ᱡᱚᱢ ᱞᱮᱠᱷᱟᱱ ᱚᱱᱟ ᱨᱮᱱᱟᱜ ᱜᱷᱤᱨᱱᱟ ᱟᱹᱲᱤᱥ ᱛᱮ ᱤᱧᱟᱹᱜ ᱚᱲᱟᱜ ᱛᱮ ᱩᱱᱤ ᱫᱤᱠᱩ ᱫᱚ ᱡᱮᱢᱚᱱ ᱵᱟᱭ ᱵᱚᱞᱚ ᱫᱟᱲᱮᱭᱟᱜᱼᱟ᱾ ᱟᱨ ᱠᱚ ᱞᱟᱹᱭᱟ ᱥᱮᱫᱟᱭ ᱦᱟᱲᱟᱢ ᱦᱚᱲ, ᱚᱱᱟ ᱤᱭᱠᱟᱹᱛᱮ ᱚᱱᱟ ᱫᱩᱣᱟᱹᱨ ᱨᱮᱦᱚᱸ ᱰᱟᱝᱨᱟ ᱵᱚᱦᱚᱜ ᱠᱚ ᱟᱠᱟ ᱠᱟᱜ ᱠᱟᱱ ᱛᱟᱦᱮᱸ ᱠᱟᱱᱟ, ᱛᱟᱠᱤ ᱩᱱᱤ ᱰᱟᱝᱨᱟ ᱠᱚᱣᱟᱜ ᱡᱤᱞ ᱡᱚᱢ ᱛᱮ ᱚᱱᱟ ᱦᱤᱨᱠᱷᱟᱹ ᱛᱮ ᱩᱱᱤ ᱪᱷᱟᱹᱛᱤᱠ ᱡᱟᱹᱛ ᱚᱱᱟ ᱚᱲᱟᱜ ᱵᱟᱭ ᱵᱚᱞᱚᱜ᱾ ᱢᱮᱱᱠᱷᱟᱱ ᱱᱤᱛᱚᱜ ᱱᱚᱣᱟ ᱥᱛᱷᱤᱛᱤ ᱱᱚᱝᱠᱟ ᱦᱩᱭ ᱠᱟᱱᱟ᱾ ᱫᱤᱠᱩ ᱫᱚ ᱟᱹᱰᱤ ᱦᱩᱥᱤᱭᱟᱹᱨ ᱠᱚ ᱢᱚᱱᱮ ᱠᱚᱣᱟ, ᱵᱟᱵᱟᱨᱮ, ᱵᱚᱦᱩᱛ ᱵᱷᱟᱞᱚ ᱞᱳᱠ᱾ ᱟᱨ ᱱᱩᱠᱩ ᱜᱚᱜᱚ ᱛᱟᱠᱚ ᱠᱩᱲᱤ ᱜᱤᱫᱽᱨᱟᱹ ᱦᱚᱸ ᱢᱮᱱᱟᱜ ᱠᱚᱣᱟ, ᱟᱯᱮ ᱟᱸᱡᱚᱢ ᱠᱟᱜ ᱯᱮ, ᱟᱯᱮ ᱫᱚ ᱢᱤᱫᱴᱮᱱ ᱡᱟᱦᱮᱨ ᱮᱨᱟ, ᱜᱚᱸᱥᱟᱭ ᱮᱨᱟ, ᱟᱯᱮ ᱜᱮ ᱠᱟᱹᱞᱤ, ᱟᱯᱮ ᱜᱮ ᱫᱮᱵᱤ, ᱟᱯᱮ ᱜᱮ ᱥᱚᱨᱚᱥᱚᱛᱤ, ᱟᱯᱮ ᱴᱷᱮᱱ ᱟᱹᱰᱤ ᱫᱟᱲᱮ ᱢᱮᱱᱟᱜᱼᱟ᱾ ᱱᱚᱝᱠᱟ ᱜᱮ ᱪᱷᱟᱹᱛᱤᱠ ᱡᱟᱹᱛ ᱠᱚ ᱚᱛᱛᱟᱪᱟᱨ ᱞᱮᱫᱟ᱾ ᱩᱱ ᱡᱚᱠᱷᱚᱱ ᱜᱮ ᱱᱚᱣᱟ ᱫᱷᱟᱹᱨᱛᱤ ᱨᱮ ᱠᱟᱹᱞᱤ ᱜᱚᱜᱚ ᱡᱟᱱᱟᱢ ᱞᱮᱱᱟ᱾ ᱟᱨ ᱠᱟᱹᱞᱤ ᱜᱚᱜᱚᱣᱟᱜ ᱛᱤ ᱨᱮᱯᱮ ᱧᱮᱞ ᱠᱟᱜ ᱜᱮᱭᱟ ᱪᱮᱫ ᱢᱮᱱᱟᱜᱼᱟ? ᱧᱮᱞ ᱠᱟᱫᱟ ᱛᱟᱯᱮ ᱥᱮ ᱵᱟᱯᱮ ᱧᱮᱞ ᱠᱟᱫᱟ? ᱩᱱᱤ ᱫᱚ ᱚᱛᱛᱟᱪᱟᱨ ᱦᱚᱲᱟᱜ, ᱡᱚᱠᱷᱚᱱ ᱠᱚ ᱚᱛᱛᱟᱪᱟᱨᱮᱫ ᱛᱟᱦᱮᱱᱟ ᱩᱱᱠᱩ ᱪᱷᱟᱹᱛᱤᱠ ᱡᱟᱹᱛ, ᱟᱫᱚ ᱩᱱᱤ ᱫᱚᱭ ᱢᱮᱱ ᱠᱮᱫᱟ, ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱠᱚᱣᱟ ᱥᱟᱱᱟᱢ ᱱᱩᱠᱩ ᱫᱚᱧ ᱥᱟᱯᱷᱟ ᱠᱚᱣᱟ᱾ ᱟᱨ ᱩᱱᱤᱭᱟᱜ ᱦᱚᱴᱚᱜ ᱨᱮ ᱧᱮᱞ ᱯᱮ, ᱮᱠᱮᱱ ᱵᱟᱵᱟ ᱦᱚᱲᱟᱜ ᱢᱟᱞᱟ᱾ ᱠᱟᱹᱞᱤᱭᱟᱜ ᱦᱚᱴᱚᱜ ᱨᱮ ᱵᱟᱵᱟ ᱦᱚᱲᱟᱜ ᱢᱟᱞᱟ ᱢᱮᱱᱟᱜ ᱥᱮ ᱵᱟᱹᱱᱩᱜᱼᱟ? ᱡᱩᱫᱤ ᱩᱱᱤ ᱵᱟᱹᱲᱤᱡ ᱦᱚᱲᱮ ᱛᱟᱦᱮᱸ ᱠᱟᱱ ᱠᱷᱟᱱ ᱜᱚᱜᱚ ᱦᱚᱲᱟᱜ ᱵᱚᱦᱚᱜ ᱨᱮ ᱪᱮᱫᱟᱜ ᱵᱟᱹᱱᱩᱜᱼᱟ? ᱛᱚᱵᱮ ᱱᱩᱱᱟᱹᱜ ᱥᱟᱯᱷᱟ ᱢᱟᱹᱱᱢᱤ ᱠᱟᱱᱟ ᱵᱚᱱ᱾ ᱤᱱᱟᱹ ᱛᱟᱭᱚᱢ ᱱᱚᱣᱟ ᱫᱤᱥᱚᱢ ᱛᱮ ᱩᱱᱠᱩ ᱟᱨ ᱦᱮᱡ ᱛᱟᱭᱚᱢ ᱟᱨᱟᱵ ᱫᱤᱥᱚᱢ ᱠᱷᱚᱱ ᱢᱩᱥᱚᱞᱢᱟᱱ ᱠᱚ ᱦᱮᱡ ᱮᱱᱟ᱾ ᱩᱱᱠᱩ ᱦᱚᱸ ᱟᱵᱚ ᱪᱮᱛᱟᱱ ᱨᱮ ᱟᱹᱰᱤ ᱩᱛᱟᱹᱨ ᱚᱛᱛᱟᱪᱟᱨ ᱠᱚ ᱮᱦᱚᱵ ᱠᱮᱫᱟ᱾ ᱟᱵᱚᱣᱟᱜ ᱡᱟᱹᱛ ᱵᱟᱧᱪᱟᱣ ᱠᱷᱟᱹᱛᱤᱨ ᱛᱮ ᱥᱩᱠᱨᱤ ᱡᱤᱞ ᱵᱚᱱ ᱡᱚᱢ ᱵᱚᱱ ᱮᱦᱚᱵ ᱠᱮᱫᱟ᱾ ᱩᱱᱠᱩ ᱫᱚ ᱥᱩᱠᱨᱤ ᱡᱤᱞ ᱞᱮᱠᱟ ᱠᱚ ᱜᱷᱮᱱᱟᱣᱟ ᱢᱩᱥᱞᱟᱹ ᱡᱟᱹᱛ ᱥᱮ ᱵᱟᱠᱚ ᱜᱷᱮᱱᱟᱣᱟ? ᱞᱟᱹᱭ ᱯᱮ᱾ ᱥᱩᱠᱨᱤ ᱡᱤᱞ ᱡᱚᱢ ᱵᱚᱱ ᱮᱦᱚᱵ ᱠᱮᱫᱟ, ᱛᱟᱠᱤ ᱟᱵᱚᱨᱮᱱ ᱜᱚᱲᱚᱢ ᱢᱤᱥᱨᱟ ᱠᱚ, ᱵᱤᱴᱤ ᱜᱤᱫᱽᱨᱟᱹ ᱛᱟᱠᱚ ᱩᱱᱠᱩ ᱤᱡᱽᱡᱚᱛ ᱵᱟᱧᱪᱟᱜ᱾ ᱛᱚᱵᱮ ᱱᱚᱜᱼᱚᱭ ᱱᱚᱝᱠᱟ ᱠᱟᱛᱮ ᱟᱵᱚ ᱤᱡᱽᱡᱚᱛ ᱟᱨ ᱫᱷᱚᱨᱚᱢ ᱵᱚᱱ ᱵᱟᱧᱪᱟᱣ ᱟᱹᱜᱩ ᱠᱟᱫᱟ, ᱵᱚᱭᱦᱟ ᱢᱤᱥᱨᱟ ᱠᱚ, ᱜᱚᱜᱚ ᱛᱟᱠᱚ᱾ ᱟᱨ ᱛᱤᱦᱤᱧ ᱫᱚ ᱟᱵᱚ ᱫᱚ ᱫᱤᱠᱩ ᱥᱚᱸᱜᱮ ᱵᱚᱱ ᱯᱮᱲᱟᱜ ᱠᱟᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱢᱩᱥᱠᱤᱞ ᱨᱮᱱᱟᱜ ᱠᱟᱛᱷᱟ ᱠᱟᱱᱟ᱾ ᱟᱨ ᱟᱯᱮ ᱡᱮ ᱢᱮᱛᱟᱜ ᱯᱮᱭᱟ, ᱟᱯᱮ ᱜᱮ ᱥᱚᱨᱚᱥᱚᱛᱤ, ᱟᱯᱮ ᱜᱮ ᱠᱟᱹᱞᱤ, ᱟᱯᱮ ᱜᱮ ᱡᱟᱦᱮᱨ ᱟᱭᱳ, ᱟᱯᱮ ᱜᱮ ᱜᱚᱸᱥᱟᱭ, ᱟᱯᱮ ᱫᱚ ᱢᱤᱫᱴᱟᱝ ᱯᱚᱵᱤᱛᱨᱚ ᱢᱟᱹᱱᱢᱤ ᱠᱟᱱᱟ ᱯᱮ, ᱟᱯᱮ ᱜᱮ ᱵᱷᱤᱛᱟᱹᱨ ᱜᱷᱟᱛ ᱯᱮ, ᱪᱷᱚᱸᱪ ᱯᱮ, ᱞᱟᱴᱟᱭᱟᱯᱮ᱾ ᱟᱯᱮᱭᱟᱜ ᱛᱤ ᱛᱮᱜᱮ ᱟᱵᱚᱨᱮᱱ ᱵᱚᱸᱜᱟ ᱵᱩᱨᱩ ᱠᱚ, ᱩᱱᱠᱩ ᱠᱚ ᱡᱟᱦᱟᱸᱴᱟᱜ ᱵᱚᱱ ᱪᱚᱰᱚᱨᱟ ᱥᱮ ᱡᱟᱦᱟᱸᱴᱟᱜ ᱵᱚᱱ ᱦᱤᱨᱤᱡᱟ, ᱟᱯᱮ ᱫᱚ ᱚᱸᱰᱮ ᱯᱮ ᱪᱷᱚᱸᱪ ᱞᱟᱴᱟᱭᱟ, ᱛᱚᱵᱮ ᱟᱞᱮ ᱜᱮ ᱥᱩᱫᱷᱩᱜᱼᱟ᱾ ᱟᱞᱮ ᱵᱟᱵᱟ ᱦᱚᱲ ᱫᱚ ᱚᱱᱟ ᱵᱷᱤᱛᱟᱹᱨ ᱜᱷᱟᱛ ᱫᱚ ᱵᱟᱞᱮ ᱪᱷᱚᱸᱪ ᱞᱟᱴᱟᱭᱟ᱾ ᱟᱯᱮ ᱜᱚᱜᱚ ᱦᱚᱲ ᱜᱮᱯᱮ ᱪᱷᱚᱸᱪ ᱞᱟᱴᱟᱭᱟ, ᱛᱚᱵᱮ ᱟᱯᱮ ᱫᱚ ᱱᱩᱱᱟᱹᱜ ᱥᱟᱯᱷᱟ ᱢᱟᱹᱱᱢᱤ ᱠᱟᱱᱟ ᱯᱮ᱾ ᱛᱚᱵᱮ ᱱᱩᱱᱟᱹᱜ ᱥᱟᱯᱷᱟ ᱢᱟᱹᱱᱢᱤ ᱠᱟᱱ ᱠᱷᱟᱱ ᱯᱮ ᱜᱚᱜᱚ ᱦᱚᱲ, ᱛᱚᱵᱮ ᱫᱤᱠᱩ ᱫᱚ ᱪᱮᱫᱟᱜ? ᱫᱤᱠᱩ ᱫᱚ ᱪᱮᱫᱟᱜ ᱵᱟᱯᱞᱟᱭᱮᱫ ᱠᱚᱣᱟ? ᱩᱱᱠᱩ ᱠᱷᱟᱹᱛᱤᱨ ᱛᱮ ᱟᱵᱚᱣᱟᱜ ᱥᱚᱢᱟᱡᱽ ᱰᱟᱢᱟᱰᱳᱞ ᱠᱟᱱᱟ ᱥᱮ ᱰᱟᱢᱟᱰᱳᱞᱚᱜ ᱠᱟᱱᱟ᱾ ᱛᱚᱵᱮ ᱵᱟᱹᱲᱤ ᱢᱩᱥᱠᱤᱞ ᱨᱮᱱᱟᱜ ᱠᱟᱛᱷᱟ᱾ ᱟᱫᱚ ᱱᱚᱜᱼᱚᱭ ᱱᱚᱝᱠᱟ ᱠᱟᱛᱮ ᱟᱵᱚᱣᱟᱜ ᱥᱚᱢᱟᱡᱽ ᱵᱟᱧᱪᱟᱣ ᱞᱮᱱᱟ᱾ ᱵᱟᱲᱟᱭ ᱜᱮᱭᱟ ᱯᱮ, ᱥᱤᱫᱩ ᱠᱟᱹᱱᱦᱩ ᱪᱟᱸᱫ ᱵᱷᱟᱭᱨᱳ ᱟᱹᱠᱤᱱᱟᱜ ᱥᱚᱢᱟᱡᱽ ᱵᱟᱧᱪᱟᱣ ᱞᱟᱹᱜᱤᱫ, ᱟᱹᱠᱤᱱᱟᱜ ᱫᱷᱚᱨᱚᱢ ᱵᱟᱧᱪᱟᱣ ᱞᱟᱹᱜᱤᱫ ᱡᱤᱣᱤ ᱠᱤᱱ ᱟᱞᱟᱭ ᱞᱮᱫᱟ᱾ ᱩᱱᱠᱤᱱᱟᱜ ᱵᱚᱭᱦᱟ ᱢᱤᱥᱨᱟ ᱯᱷᱩᱞᱳ ᱡᱷᱟᱱᱚ ᱠᱤᱱ ᱛᱟᱦᱮᱸ ᱠᱟᱱᱟ, ᱱᱚᱜᱼᱚᱭ ᱱᱚᱣᱟ ᱠᱷᱟᱹᱛᱤᱨ ᱛᱮ ᱟᱠᱚᱣᱟᱜ ᱡᱤᱣᱤ ᱠᱚ ᱟᱞᱟᱭ ᱞᱮᱫᱟ᱾ ᱟᱠᱚᱣᱟᱜ ᱫᱷᱚᱨᱚᱢ, ᱥᱚᱢᱟᱡᱽ, ᱡᱟᱭᱜᱟ ᱡᱩᱢᱤ ᱵᱟᱧᱪᱟᱣ ᱞᱟᱹᱜᱤᱫ᱾ ᱟᱨ ᱛᱮᱦᱮᱧ ᱵᱚᱱ ᱧᱮᱞ ᱮᱫᱟ, ᱟᱵᱚᱨᱮᱱ ᱡᱟᱦᱟᱸᱭᱴᱟᱜ ᱫᱚ ᱦᱟᱯᱲᱟᱢ ᱠᱚ ᱱᱚᱝᱠᱟ ᱟᱠᱚᱣᱟᱜ ᱡᱤᱣᱤ ᱟᱞᱟᱭ ᱠᱟᱛᱮ ᱡᱟᱦᱟᱸᱴᱟᱜ ᱫᱚ ᱡᱩᱢᱤ ᱠᱚ ᱫᱚᱦᱚ ᱟᱠᱟᱫᱟ, ᱚᱱᱟ ᱡᱩᱢᱤ ᱦᱚᱸᱠᱚ ᱟᱹᱠᱷᱨᱤᱧ ᱮᱫᱟ᱾ ᱱᱚᱜᱼᱚᱭ ᱥᱤᱨᱰᱤ ᱯᱟᱲᱟ ᱯᱟᱲᱟ ᱛᱮ ᱧᱮᱞ ᱯᱮ ᱦᱚᱲᱟᱜ ᱡᱟᱭᱜᱟ, ᱟᱨ ᱡᱚᱞᱦᱟ ᱠᱚ ᱵᱟᱹᱭᱥᱟᱹᱣᱮᱫ ᱠᱚᱣᱟ᱾ ᱟᱨᱮ ᱫᱤᱠᱩᱣᱟᱜ ᱡᱟᱭᱜᱟ ᱛᱟᱦᱮᱱ ᱠᱷᱟᱡ ᱠᱚ ᱟᱹᱠᱷᱨᱤᱧ ᱠᱚ ᱚᱱᱟ ᱟᱞᱟᱜᱽ ᱵᱟᱛ᱾ ᱟᱨᱮ ᱦᱚᱲ ᱠᱟᱱᱟ, ᱟᱢ ᱵᱟᱵᱟ ᱨᱮᱱ ᱟᱢ ᱦᱟᱯᱲᱟᱢ ᱠᱚ ᱛᱤᱱᱟᱹᱜ ᱠᱚᱥᱴᱚ ᱠᱟᱛᱮ ᱟᱢ ᱡᱟᱭᱜᱟ ᱠᱚ ᱫᱚᱦᱚ ᱦᱚᱴᱚ ᱟᱠᱟᱫ ᱢᱮᱭᱟ, ᱟᱨ ᱟᱢ ᱫᱚ ᱡᱚᱞᱦᱟᱢ ᱮᱢᱟᱭ ᱠᱟᱱᱟ᱾ ये कौन तरीका है? ᱪᱮᱫ ᱛᱟᱹᱨᱤᱠᱟ ᱱᱚᱣᱟ ᱫᱚ? ᱟᱢ ᱡᱩᱫᱤ ᱡᱟᱭᱜᱟ ᱡᱚᱢᱤᱢ ᱟᱹᱠᱷᱨᱤᱧ ᱫᱟ, ᱪᱷᱟᱹᱛᱤᱠ ᱡᱟᱹᱛ ᱴᱷᱮᱱ ᱵᱩᱡᱽ ᱠᱟᱜ ᱢᱮ, ᱟᱢ ᱨᱮᱱ ᱜᱚ ᱵᱟᱵᱟᱢ ᱟᱹᱠᱷᱨᱤᱧ ᱠᱟᱱᱟ᱾ ᱟᱢ ᱨᱮᱱ ᱜᱚ ᱵᱟᱵᱟᱢ ᱟᱹᱠᱷᱨᱤᱧ ᱠᱟᱱᱟ᱾ ᱵᱟᱲᱟᱭ ᱠᱚ ᱦᱚᱲ ᱦᱚᱯᱚᱱ ᱛᱤᱥ ᱦᱚᱸ ᱵᱟᱠᱚ ᱠᱚᱭᱟ᱾ ᱦᱚᱲᱟᱜ ᱡᱤᱞᱟᱯᱤ ᱪᱷᱟᱠᱟᱣ ᱵᱟᱝ ᱪᱟᱞᱟᱜ ᱠᱚ, ᱢᱮᱱᱟ ᱠᱚ ᱪᱷᱟᱠᱟᱣ ᱞᱮᱠᱷᱟᱱ ᱛᱤ ᱴᱷᱩᱱᱴᱟᱹᱜᱼᱟ᱾ ᱚᱱᱠᱟ ᱜᱮ ᱦᱚᱲ ᱦᱚᱯᱚᱱ ᱫᱚ ᱛᱤᱥ ᱦᱚᱸ ᱵᱟᱠᱚ ᱠᱚᱭᱟ᱾ ᱥᱮ ᱟᱹᱭᱴᱷᱟᱹ ᱵᱟᱹᱴᱤ ᱵᱟᱠᱚ ᱥᱟᱯᱷᱟᱭᱟ, ᱟᱹᱭᱴᱷᱟᱹ ᱵᱟᱹᱴᱤ ᱠᱚ ᱥᱟᱯᱷᱟ ᱞᱮᱠᱷᱟᱱ ᱠᱚ ᱯᱟᱯ ᱞᱟᱜᱟᱣ ᱠᱚ ᱠᱚᱨᱚᱜᱼᱟ᱾ ᱛᱤᱥ ᱦᱚᱸ ᱵᱟᱠᱚ ᱠᱚᱭᱟ, ᱩᱱᱠᱩ ᱴᱷᱮᱱ ᱫᱟᱲᱮ ᱢᱮᱱᱟᱜᱼᱟ᱾ ᱛᱟᱨᱮᱱ ᱨᱮ ᱦᱟᱥᱟᱭ ᱜᱚᱜᱟ, ᱵᱟᱨ ᱪᱟᱸᱫᱚ, ᱯᱮ ᱪᱟᱸᱫᱚᱭ ᱞᱟᱭᱟ, ᱟᱲᱟᱭᱟ, ᱯᱚᱨᱤᱵᱟᱨᱮ ᱪᱟᱞᱟᱣᱟ᱾ ᱟᱨ ᱟᱢ ᱴᱷᱮᱱ ᱫᱟᱲᱮ ᱢᱮᱱᱟᱜᱼᱟ᱾ ᱪᱤᱠᱟ ᱡᱟᱭᱜᱟ ᱫᱚ ᱱᱚᱣᱟ ᱟᱢ ᱫᱚ ᱱᱚᱣᱟ ᱟᱢᱨᱮᱱ ᱦᱟᱯᱲᱟᱢ ᱠᱚ ᱠᱚ ᱫᱚᱦᱚ ᱦᱚᱴᱚ ᱟᱠᱟᱫ ᱠᱟᱱᱟ᱾ ᱡᱚᱛᱚ ᱛᱟᱭᱚᱢ ᱨᱮ ᱡᱟᱭᱜᱟ ᱟᱹᱠᱷᱨᱤᱧ ᱢᱟ, ᱟᱢ ᱨᱮᱱ ᱜᱤᱫᱟᱹᱨ ᱯᱤᱫᱟᱹᱨ ᱨᱟᱹᱥᱠᱟᱹ ᱠᱚ ᱥᱮ ᱪᱮᱫ ᱞᱮᱠᱟ? ᱡᱟᱭᱜᱟ ᱢᱟ ᱟᱹᱠᱷᱨᱤᱧ ᱠᱟᱱᱟ, ᱢᱟ ᱡᱟᱭᱜᱟ ᱨᱮ ᱢᱟ ᱚᱲᱟᱜ ᱛᱟᱞᱟᱝ ᱠᱚ ᱴᱷᱤᱠ ᱜᱮᱭᱟ᱾ ᱟᱫᱚ ᱩᱱᱤ ᱢᱟ ᱵᱷᱮᱫ ᱢᱟ ᱵᱮᱱᱟᱣ ᱠᱮᱫᱮ᱾ ᱟᱢ ᱴᱷᱮᱱ ᱢᱟ ᱦᱤᱡᱩᱜᱼᱟ, ᱥᱮᱱᱚᱜᱼᱟ᱾ ᱟᱫᱚ ᱟᱢ ᱨᱮᱱ ᱦᱟᱭ ᱦᱟᱛᱟᱣ ᱵᱟᱠᱷᱟᱡ ᱪᱤᱠᱟᱹᱭᱟ? ᱟᱢ ᱛᱮᱜᱮ ᱵᱟᱢ ᱮᱢᱟᱭ ᱠᱟᱱᱟ᱾ ᱟᱫᱚ ᱟᱵᱚ ᱴᱷᱮᱱ ᱠᱚᱢᱡᱳᱨ ᱢᱮᱱᱟᱜᱼᱟ, ᱚᱱᱟ ᱦᱚᱸ ᱦᱩᱫᱤᱥ ᱯᱮ᱾ ᱟᱨ ᱛᱤᱦᱤᱧ ᱚᱱᱮᱧ ᱢᱮᱱ ᱠᱮᱫ ᱞᱮᱠᱟ, ᱦᱟᱺᱰᱤ ᱨᱮᱱᱟᱜ ᱠᱚᱢᱡᱳᱨ᱾ ᱵᱟᱲᱟᱭ ᱯᱮ ᱞᱟᱹᱭ ᱫᱟᱲᱮᱭᱟᱜ ᱯᱮ, ᱤᱧᱟᱹᱜ ᱩᱢᱮᱨ ᱛᱤᱱᱟᱹᱜ ᱦᱩᱭᱩᱜ ᱠᱟᱱᱟ? ᱤᱧᱟᱹᱜ ᱩᱢᱮᱨ 2 ᱵᱚᱪᱷᱚᱨ ᱠᱚᱢ 60 ᱵᱚᱪᱷᱚᱨ ᱦᱩᱭᱩᱜ ᱠᱟᱱ ᱛᱤᱧᱟ᱾ 2 ᱵᱚᱪᱷᱚᱨ ᱠᱚᱢ 60 ᱵᱚᱪᱷᱚᱨ ᱦᱩᱭᱩᱜ ᱠᱟᱱ ᱛᱤᱧᱟ ᱤᱧᱟᱹᱜ ᱩᱢᱮᱨ᱾ ᱟᱨ 60 ᱵᱚᱪᱷᱚᱨ ᱨᱮ ᱦᱚᱲ ᱠᱚ ᱜᱚᱡᱚᱜ ᱠᱟᱱᱟ᱾ ᱟᱨ ᱱᱤᱛᱚᱜ ᱤᱧ ᱱᱤᱛᱚᱜ ᱫᱚ ᱵᱟᱨ ᱪᱟᱸᱫᱚ ᱦᱟᱥᱟ ᱞᱟ ᱠᱟᱛᱮ ᱵᱟᱨ ᱪᱟᱸᱫᱚ ᱦᱟᱥᱟ ᱞᱟ ᱠᱟᱛᱮ ᱤᱧ ᱫᱩᱲᱩᱵ ᱯᱮᱭᱟ᱾ ᱟᱨ 60 ᱵᱚᱪᱷᱚᱨ ᱩᱢᱮᱨ ᱨᱮ ᱱᱤᱛᱚᱜ, ᱟᱨ 30 ᱵᱚᱪᱷᱚᱨ ᱩᱢᱮᱨ ᱨᱮ ᱢᱟ ᱞᱟᱜᱟᱜ ᱠᱟᱱᱟ ᱠᱟᱹᱢᱤ ᱠᱚ᱾ ᱵᱟᱯᱮ ᱫᱟᱲᱮᱭᱟᱜᱼᱟ᱾ ᱦᱟᱺᱰᱤ ᱵᱚᱱ ᱟᱹᱠᱷᱨᱤᱧ ᱮᱫᱟ, ᱦᱟᱺᱰᱤ ᱵᱚᱱ ᱧᱩᱭᱮᱫᱟ, ᱚᱥᱚᱢᱚᱭ ᱨᱮᱜᱮ ᱵᱚᱱ ᱜᱩᱡᱩᱜ ᱠᱟᱱᱟ᱾ ᱜᱩᱡᱩᱜ ᱠᱟᱱᱟ ᱵᱚᱱ ᱚᱥᱚᱢᱚᱭ ᱨᱮ᱾ ᱟᱵᱚ 100 ᱵᱚᱪᱷᱚᱨ ᱠᱚ ᱡᱤᱣᱮᱫᱚᱜ ᱠᱟᱱᱟ, 150 ᱵᱚᱪᱷᱚᱨ ᱦᱚᱸᱠᱚ ᱡᱤᱣᱮᱫᱚᱜ ᱠᱟᱱᱟ, ᱱᱤᱛ ᱚᱱᱟ ᱛᱟᱠᱚᱛ ᱢᱮᱱᱟᱜᱼᱟ᱾ ᱟᱵᱚ ᱡᱩᱫᱤ ᱥᱟᱹᱦᱤ ᱨᱩᱯ ᱨᱮᱵᱚᱱ ᱡᱚᱢᱮᱭᱟ, ᱛᱚ ᱱᱤᱛ ᱦᱚᱸ 120 ᱵᱚᱪᱷᱚᱨ ᱦᱚᱸᱠᱚ ᱡᱤᱣᱮᱫᱚᱜᱼᱟ᱾ ᱱᱤᱛ ᱦᱚᱸᱵᱚᱱ ᱡᱤᱣᱮᱫᱚᱜᱼᱟ᱾ ᱟᱵᱚ ᱢᱟ ᱱᱚᱰᱮ ᱫᱚ ᱦᱚᱭ ᱵᱚᱫᱚᱞ ᱟᱛᱚ ᱵᱟᱦᱟ ᱱᱚᱝᱠᱟ ᱟᱨ ᱪᱮᱫ ᱦᱚᱸ ᱵᱟᱝ ᱪᱤᱠᱟᱹᱣ᱾ ᱦᱚᱭ ᱦᱚᱸ ᱚᱱᱠᱟ ᱜᱮ ᱢᱮᱱᱟᱜᱼᱟ, ᱥᱮᱨᱢᱟ ᱚᱱᱠᱟ ᱜᱮ ᱢᱮᱱᱟᱜᱼᱟ, ᱪᱟᱸᱫᱚ ᱦᱚᱸ ᱚᱱᱠᱟ ᱜᱮ ᱢᱮᱱᱟᱭᱟ᱾ ᱦᱟᱺᱰᱤ ᱧᱩᱭᱟ ᱛᱚ ᱱᱤᱥᱪᱤᱛ ᱦᱟᱺᱰᱤ ᱫᱚ ᱥᱮᱸᱜᱮᱞ ᱠᱚᱨᱮ ᱫᱩᱞ ᱠᱚᱢᱡᱳᱨ ᱪᱟᱵᱟ᱾ ᱥᱚᱵᱥᱮ ᱟᱵᱚᱣᱟᱜ ᱥᱚᱢᱟᱡᱽ ᱨᱮ ᱛᱚᱵᱮ ᱜᱮ ᱟᱨ ᱟᱵᱚ ᱴᱷᱮᱱ ᱢᱟᱹᱡᱷᱤ ᱯᱟᱨᱜᱟᱱᱟ ᱛᱤᱱᱟᱹᱜ ᱢᱮᱱᱟᱜ ᱵᱚᱱᱟ, ᱟᱵᱚᱣᱟᱜ ᱦᱚᱸ ᱢᱤᱫᱴᱮᱱ ᱫᱟᱭᱤᱛᱛᱚ ᱢᱮᱱᱟᱜᱼᱟ ᱟᱹᱛᱩ ᱪᱟᱞᱟᱣ ᱨᱮᱱᱟᱜ᱾ ᱛᱚᱵᱮ ᱢᱤᱫᱴᱮᱱ ᱜᱚ ᱵᱟᱵᱟ ᱢᱮᱱᱟᱜ ᱠᱤᱱᱟᱹ, ᱟᱨ ᱩᱱᱤ ᱨᱮᱱ ᱢᱤᱫᱴᱮᱱ ᱡᱩᱣᱟᱹᱱ ᱠᱩᱲᱤ ᱢᱮᱱᱟᱭᱟ, ᱢᱤᱫᱴᱮᱱ ᱜᱮ ᱜᱤᱫᱽᱨᱟᱹ ᱢᱮᱱᱟᱭᱟ, ᱟᱨ ᱩᱱᱠᱤᱱ ᱜᱚ ᱵᱟᱵᱟ ᱡᱩᱫᱤ ᱠᱤᱱ ᱜᱚᱡᱚᱜ ᱠᱟᱱ ᱠᱷᱟᱱ, ᱵᱚᱸᱜᱟ ᱛᱟᱞᱟᱜ ᱠᱟᱱ ᱠᱷᱟᱱ, ᱩᱱᱤ ᱜᱤᱫᱽᱨᱟᱹ ᱫᱚ ᱦᱟᱞᱮ ᱰᱟᱞᱮ ᱮᱱᱟ, ᱠᱩᱲᱤ ᱜᱤᱫᱽᱨᱟᱹ ᱫᱚ 18-20 ᱵᱚᱪᱷᱚᱨ ᱨᱮᱱ᱾ ᱛᱚ ᱥᱚᱢᱟᱡᱽ ᱨᱮᱱ ᱦᱚᱲᱟᱜ ᱫᱟᱭᱤᱛᱛᱚ ᱵᱮᱱᱟᱜ ᱠᱟᱱᱟ, ᱫᱟᱭᱤᱛᱛᱚ ᱵᱮᱱᱟᱜ ᱠᱟᱱ ᱛᱟᱠᱚᱣᱟ ᱩᱱᱤ ᱥᱚᱢᱟᱡᱽ, ᱩᱱᱤ ᱜᱤᱫᱽᱨᱟᱹ ᱪᱤᱠᱟᱛᱮ ᱡᱟᱶᱟᱭ ᱠᱟᱭ ᱨᱮᱱᱟᱜ, ᱪᱤᱠᱟᱛᱮ ᱩᱱᱤ ᱴᱷᱟᱶ ᱠᱟᱭ ᱨᱮᱱᱟᱜ, ᱩᱱᱤ ᱥᱚᱢᱟᱡᱽ ᱛᱟᱞᱟᱨᱮ ᱪᱮᱫ ᱞᱮᱠᱟ ᱢᱚᱡᱽ ᱫᱚᱦᱚᱭ ᱨᱮᱱᱟᱜ, ᱚᱱᱟ ᱦᱚᱸ ᱟᱹᱛᱩ ᱦᱚᱲᱟᱜ ᱥᱮ ᱢᱟᱹᱡᱷᱤ ᱯᱟᱨᱟᱱᱤᱠᱟᱜ ᱚᱱᱟ ᱦᱚᱸ ᱫᱟᱭᱤᱛᱛᱚ ᱢᱮᱱᱟᱜ ᱛᱟᱵᱚᱱᱟ᱾ ᱢᱮᱱᱠᱷᱟᱱ ᱟᱵᱚ ᱥᱚᱢᱟᱡᱽ ᱨᱮ ᱚᱱᱠᱟ ᱵᱟᱹᱱᱩᱜᱼᱟ᱾ ᱟᱨᱮ ᱜᱚᱡ ᱮᱱᱟ, ᱩᱱᱤ ᱨᱮᱱ ᱦᱚᱯᱚᱱ ᱮᱨᱟ ᱠᱟᱱᱟᱭ, ᱠᱚᱭ ᱠᱟᱱᱟ, ᱫᱤᱠᱩ ᱴᱷᱮᱱ ᱪᱟᱞᱟᱜ ᱠᱟᱱ ᱠᱷᱟᱡ ᱪᱟᱞᱟᱜ ᱠᱟᱱᱟ᱾ ᱟᱨ ᱧᱮᱞᱚᱜᱚᱜ ᱠᱟᱱᱟ ᱱᱤᱛᱚᱜ ᱡᱟᱦᱟᱸ ᱨᱮ ᱠᱟᱹᱢᱤᱫᱟᱨᱤ ᱴᱷᱤᱠᱟᱹᱫᱟᱨᱤ ᱦᱩᱭᱩᱜ ᱠᱟᱱᱟ, ᱦᱟᱹᱱᱤ ᱢᱤᱥᱛᱨᱤ ᱫᱚ ᱠᱟᱱᱟᱭ ᱡᱚᱞᱦᱟ, ᱫᱮᱡ ᱠᱮᱫᱮ ᱯᱷᱩᱨ ᱢᱮᱱᱛᱮ ᱤᱫᱤ ᱠᱮᱫᱮ ᱜᱚ ᱵᱟᱵᱟ ᱠᱚᱭ ᱱᱟᱢ ᱥᱮ᱾ ᱚᱠᱚᱭ ᱥᱚᱸᱜᱮ ᱪᱟᱞᱟᱣ ᱮᱱᱛᱮ ᱦᱚᱯᱚᱱ ᱮᱨᱟ, ᱚᱠᱚᱭ ᱥᱚᱸᱜᱮ ᱵᱟᱭ ᱪᱟᱞᱟᱣ ᱞᱮᱱᱟ, ᱴᱷᱤᱠ ᱜᱮᱭᱟ᱾ ᱪᱮᱫ ᱮᱢ ᱵᱤᱥᱣᱟᱥ ᱠᱟᱣᱫᱮᱭᱟ ᱩᱱᱤ ᱡᱮ ᱠᱩᱞ ᱜᱚᱫ ᱠᱟᱫᱮᱭᱟ, ᱠᱚᱭᱚᱜ ᱜᱚᱫ ᱠᱟᱫᱮᱭᱟ, ᱡᱚᱞᱦᱟ ᱡᱟᱹᱛ ᱥᱚᱸᱜᱮ, ᱪᱷᱟᱹᱛᱤᱠ ᱡᱟᱹᱛ ᱥᱚᱸᱜᱮ? ᱟᱫᱚ ᱟᱵᱚ ᱴᱷᱮᱱ ᱦᱚᱸ ᱠᱚᱢᱡᱳᱨᱤ ᱢᱮᱱᱟᱜᱼᱟ᱾ ᱛᱚᱵᱮ ᱱᱚᱣᱟ ᱠᱚ ᱩᱭᱦᱟᱹᱨ ᱞᱮᱠ ᱠᱟᱱ ᱛᱟᱵᱚᱱᱟ᱾ ᱪᱮᱫ ᱟᱵᱚᱣᱟᱜ ᱥᱚᱢᱟᱡᱽ, ᱟᱢᱟᱜ ᱜᱷᱟᱨᱚᱸᱡᱽ, ᱟᱯᱱᱟᱨᱟᱜ ᱥᱚᱢᱟᱡᱽ, ᱟᱯᱱᱟᱨ ᱛᱮ ᱵᱟᱢ ᱧᱮᱞᱟ, ᱟᱯᱱᱟᱨ ᱛᱮ ᱵᱟᱢ ᱡᱚᱛᱚᱱᱟ, ᱛᱚᱵᱮ ᱚᱠᱚᱭ ᱡᱚᱛᱚᱱ ᱛᱟᱢᱟ? ᱮᱴᱟᱜ ᱠᱚ ᱦᱚᱲ ᱦᱮᱡ ᱠᱟᱛᱮ ᱠᱚ ᱡᱚᱛᱚᱱ ᱛᱟᱢᱟ? ᱟᱢᱟᱜ ᱜᱷᱟᱨᱚᱸᱡᱽ ᱟᱯᱱᱟᱨ ᱛᱮᱜᱮ ᱛᱚ ᱧᱮᱞ ᱦᱩᱭᱩᱜᱼᱟ᱾ ᱥᱮ ᱮᱴᱟᱜ ᱦᱚᱲ ᱦᱮᱡ ᱠᱟᱛᱮ ᱚᱱᱟ ᱢᱮ ᱪᱮᱠᱟ ᱦᱚᱪᱚ ᱟᱢᱟ? ᱵᱟᱭ ᱪᱮᱠᱟ ᱦᱚᱪᱚ ᱟᱢᱟ᱾ ᱥᱚᱵ ᱟᱯᱱᱟᱨ ᱛᱮᱜᱮ ᱪᱮᱠᱟ ᱦᱩᱭᱩᱜᱼᱟ᱾ ᱟᱫᱚ ᱱᱚᱣᱟ ᱠᱚ ᱦᱩᱫᱤᱥ ᱞᱟᱹᱠᱛᱤ ᱠᱟᱱ ᱛᱟᱵᱚᱱᱟ, ᱢᱮᱱᱠᱷᱟᱱ ᱟᱵᱚ ᱵᱟᱵᱚᱱ ᱦᱩᱫᱤᱥ ᱮᱫᱟ᱾ ᱟᱫᱚ ᱠᱟᱛᱷᱟ ᱞᱟᱹᱭ ᱨᱮᱱᱟᱜ ᱟᱹᱰᱤ ᱡᱤᱞᱤᱧ ᱢᱮᱱᱟᱜᱼᱟ, ᱵᱟᱝ ᱢᱩᱪᱟᱹᱫᱚᱜᱼᱟ᱾ ᱯᱟᱥᱮᱡ ᱱᱚᱝᱠᱟ ᱥᱟᱢᱟᱡᱤᱠ ᱜᱟᱞᱢᱟᱨᱟᱣ ᱤᱧ ᱴᱷᱮᱱ ᱤᱱᱟᱹᱜ ᱠᱟᱛᱷᱟ ᱢᱮᱱᱟᱜᱼᱟ, 2-3 ᱜᱷᱚᱱᱴᱟ ᱯᱟᱥᱮᱡ ᱞᱟᱜᱟᱜᱼᱟ᱾ ᱟᱫᱚ ᱥᱚᱢᱚᱭ ᱵᱟᱹᱱᱩᱜᱼᱟ, ᱡᱟᱦᱟᱸ ᱛᱤᱥᱚᱜ ᱡᱩᱫᱤ ᱚᱱᱠᱟ ᱚᱠᱛᱮᱧ ᱧᱟᱢ ᱠᱷᱟᱱ, ᱥᱮ ᱚᱠᱛᱮ ᱨᱮ ᱚᱱᱠᱟ ᱵᱚᱱ ᱜᱟᱞᱢᱟᱨᱟᱜᱼᱟ, ᱟᱨᱦᱚᱸ ᱤᱧ ᱚᱱᱠᱟ ᱥᱚᱢᱟᱡᱽ ᱨᱮᱱᱟᱜ ᱠᱟᱛᱷᱟᱧ ᱞᱟᱹᱭ ᱟᱸᱡᱚᱢ ᱵᱚᱱᱟ᱾ ᱟᱨ ᱤᱧᱟᱹᱜ ᱠᱟᱛᱷᱟ ᱛᱮ ᱡᱩᱫᱤ ᱟᱯᱮ ᱨᱟᱹᱥᱠᱟᱹ ᱯᱮ ᱵᱩᱡᱷᱟᱹᱣ ᱠᱮᱫ ᱠᱷᱟᱱ ᱴᱷᱤᱠ ᱜᱮ, ᱟᱨ ᱟᱯᱱᱟᱨ ᱟᱯᱮ ᱢᱚᱱᱮ ᱨᱮᱱᱟᱜ ᱠᱟᱛᱷᱟ᱾ ᱟᱫᱚ ᱱᱤᱭᱟᱹ ᱠᱚ ᱢᱮᱱ ᱵᱟᱲᱟ ᱠᱟᱛᱮ ᱜᱮ, ᱪᱮᱫᱟᱜ ᱡᱮ ᱟᱨᱦᱚᱸ ᱟᱭᱢᱟ ᱜᱟᱹᱠᱷᱩᱲᱤᱭᱟᱹ ᱠᱚ ᱢᱮᱱᱟᱜ ᱠᱚᱣᱟ, ᱢᱟᱹᱡᱷᱤ ᱠᱚ ᱢᱮᱱᱟᱜ ᱠᱚᱣᱟ, ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱜᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱠᱚ ᱞᱟᱹᱭ ᱟᱸᱡᱚᱢ ᱵᱚᱱᱟ᱾ ᱤᱧ ᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾ ᱵᱟᱝᱢᱟ ᱱᱚᱣᱟ ᱟᱛᱳ ᱨᱮ ᱱᱟᱭ ᱱᱚᱣᱟ ᱟᱛᱳ ᱢᱟᱹᱡᱷᱤ ᱜᱟᱶᱛᱟ ᱪᱷᱩᱴᱤ ᱟᱠᱟᱱ ᱛᱟᱭᱟ᱾ ᱟᱫᱚ ᱵᱚᱭᱦᱟ ᱠᱚ, ᱛᱮᱦᱮᱧ ᱱᱚᱰᱮ ᱥᱚᱢᱟᱡᱽ ᱨᱮᱭᱟᱜ ᱵᱚᱱ ᱠᱟᱛᱷᱟᱭᱮᱫᱟ, ᱥᱟᱶᱛᱟ ᱚᱠᱟ ᱞᱮᱠᱟ ᱵᱟᱧᱪᱟᱜᱼᱟ, ᱡᱟᱹᱛ ᱚᱠᱟ ᱞᱮᱠᱟᱛᱮ ᱵᱟᱧᱪᱟᱜᱼᱟ, ᱱᱚᱣᱟ ᱵᱚᱱ ᱠᱟᱛᱷᱟᱭᱮᱫᱟ᱾ ᱢᱮᱱᱠᱷᱟᱱ ᱤᱧ ᱫᱚᱧ ᱢᱮᱱ ᱠᱮᱭᱟ, ᱟᱵᱚᱨᱮᱱ ᱟᱹᱜᱤᱞ ᱦᱟᱯᱲᱟᱢ ᱠᱚᱫᱚ ᱯᱟᱥᱮᱡ ᱟᱹᱰᱤ ᱢᱚᱡᱽ ᱠᱚ ᱫᱚᱦᱚᱭᱮᱫᱟ᱾ ᱱᱩᱠᱩ ᱵᱟᱵᱟ ᱦᱚᱲ ᱠᱚ ᱢᱚᱡᱽ ᱠᱚ ᱫᱤᱥᱟᱹᱭᱟ, ᱢᱟᱨᱮ ᱧᱚᱜ ᱠᱚ᱾ ᱵᱟᱝᱢᱟ ᱠᱟᱛᱷᱟ ᱠᱚ ᱞᱟᱹᱭᱟ, ᱟᱵᱚ ᱫᱚ ᱟᱹᱰᱤ ᱢᱚᱡᱽ ᱫᱤᱥᱚᱢ ᱨᱮᱵᱚᱱ ᱛᱟᱦᱮᱸ ᱠᱟᱱᱟ᱾ ᱦᱤᱦᱤᱲᱤ ᱯᱤᱯᱤᱲᱤ ᱪᱟᱭ ᱪᱟᱢᱯᱟ ᱜᱟᱲ ᱟᱨ ᱥᱚᱱᱟ ᱨᱩᱯᱟᱹ ᱨᱮᱱᱟᱜ ᱥᱟᱹᱨᱤ ᱥᱮ ᱱᱟᱥᱮ ᱚᱲᱟᱜ ᱫᱩᱣᱟᱹᱨ ᱛᱟᱦᱮᱸ ᱠᱟᱱ ᱛᱟᱵᱚᱱᱟ᱾ ᱟᱫᱚ ᱠᱚ ᱢᱮᱱᱟ ᱵᱟᱝᱢᱟ ᱠᱟᱛᱷᱟᱭ ᱩᱱᱤ ᱢᱤᱫᱴᱮᱱ ᱢᱟᱱᱫᱚᱨ ᱥᱤᱝ ᱮ ᱛᱟᱦᱮᱸ ᱠᱟᱱᱟ, ᱥᱟᱹᱨᱤ ᱥᱮ ᱱᱟᱥᱮ ᱵᱤᱨᱟᱯᱯᱟ ᱨᱮᱱ ᱜᱤᱫᱽᱨᱟᱹ, ᱩᱱᱤ ᱵᱚᱛᱚᱨ ᱛᱮᱵᱚᱱ ᱵᱤᱰᱨᱳᱦ ᱦᱮᱡ ᱞᱮᱱᱟ ᱱᱚᱣᱟ ᱫᱤᱞᱞᱤ ᱫᱤᱥᱚᱢ ᱛᱮ᱾ ᱛᱟᱨ ᱢᱟᱱᱮ ᱫᱚ ᱚᱱᱟ ᱪᱮᱫ ᱠᱚ ᱢᱮᱛᱟᱜᱼᱟ, ᱚᱨᱛᱷᱟᱛ ᱵᱷᱟᱜᱽᱣᱟ ᱟᱹᱜᱤᱞ ᱦᱟᱯᱲᱟᱢ ᱜᱮ ᱥᱚᱢᱟᱡᱽ ᱫᱚᱠᱚ ᱥᱤᱯᱤᱞᱮᱫ ᱛᱟᱦᱮᱱᱟ, ᱥᱮ ᱠᱚ ᱫᱤᱯᱤᱞᱮᱫ ᱛᱟᱦᱮᱱᱟ᱾ ᱡᱟᱭᱦᱳᱠ, ᱱᱚᱣᱟ ᱫᱷᱤᱨᱤ ᱫᱤᱥᱚᱢ ᱨᱮ ᱦᱮᱡ ᱠᱟᱛᱮ ᱦᱚᱸ ᱟᱵᱚ ᱦᱚᱲ ᱦᱚᱯᱚᱱ ᱠᱷᱟᱥ ᱠᱟᱨᱠᱮ ᱵᱷᱟᱨᱚᱛ ᱫᱤᱥᱚᱢ ᱨᱮᱱ ᱫᱚ ᱟᱵᱚ ᱠᱟᱱᱟ ᱵᱚᱱ ᱢᱩᱞ ᱤᱛᱟᱹ ᱦᱩᱲᱩ᱾ ᱵᱷᱟᱨᱚᱛ ᱫᱤᱥᱚᱢ ᱨᱮᱱ ᱫᱚ ᱟᱵᱚ ᱠᱟᱱ ᱜᱮᱭᱟ ᱵᱚᱱ ᱢᱩᱞ ᱤᱛᱟᱹ ᱦᱩᱲᱩ᱾ ᱯᱩᱛᱷᱤ ᱨᱮᱦᱚᱸ ᱵᱚᱱ ᱧᱮᱞᱟ, ᱤᱛᱤᱦᱟᱥ ᱦᱚᱸ ᱜᱟᱣᱟ ᱢᱮᱱᱟᱜᱼᱟ᱾ ᱡᱟᱭᱦᱳᱠ, ᱟᱫᱚ ᱡᱚᱠᱷᱚᱱ ᱱᱚᱣᱟ ᱦᱮᱡ ᱠᱟᱛᱮ ᱱᱚᱣᱟ ᱵᱤᱨ ᱵᱟᱠᱚ ᱢᱟᱜ ᱠᱟᱛᱮ ᱠᱷᱮᱛ ᱛᱤᱱᱟᱹᱜ ᱵᱚᱱ ᱵᱮᱱᱟᱣ ᱠᱮᱫᱟ, ᱤᱧ ᱵᱟᱵᱟ ᱢᱟ ᱮᱥᱠᱟᱨ ᱜᱮ ᱛᱟᱦᱮᱸ ᱠᱟᱱᱟ, 52 ᱵᱤᱜᱷᱟᱹ ᱠᱷᱮᱛ ᱮ ᱡᱚᱜᱟᱲ ᱦᱚᱴᱚ ᱞᱮᱫᱟ᱾ ᱤᱧ ᱵᱟᱵᱟ ᱫᱚᱠᱚ ᱦᱟᱹᱴᱤᱧ ᱠᱮᱫᱟ, ᱦᱟᱹᱴᱤᱧ ᱠᱮᱫᱟ, ᱧᱩ ᱞᱚᱞᱚ ᱠᱟᱛᱮ ᱠᱚ ᱥᱚᱝᱥᱟᱨ ᱪᱟᱞᱟᱜ ᱠᱟᱱ ᱛᱟᱦᱮᱱᱟ, ᱟᱹᱛᱩ ᱜᱟᱶᱛᱟ ᱪᱟᱞᱟᱜ ᱠᱟᱱ ᱛᱟᱦᱮᱱᱟ᱾ ᱜᱚᱰᱮᱛ ᱱᱟᱭᱠᱮ ᱢᱟᱹᱡᱷᱤ ᱡᱟᱦᱟᱸᱭ ᱢᱚᱬᱮ ᱢᱟᱹᱡᱷᱤ ᱵᱚᱱ ᱢᱮᱛᱟ ᱠᱚ ᱠᱟᱱᱟ, ᱩᱱᱠᱩᱣᱟᱜ ᱛᱤ ᱞᱟᱛᱮ ᱵᱩᱲᱦᱤ ᱦᱟᱲᱟᱢ ᱦᱚᱲ, ᱠᱩᱲᱤ ᱜᱤᱫᱽᱨᱟᱹ, ᱠᱚᱲᱟ ᱜᱤᱫᱽᱨᱟᱹ ᱠᱟᱹᱦᱱᱤ ᱠᱚ ᱪᱮᱫ ᱟᱠᱚ ᱠᱟᱱ ᱛᱟᱦᱮᱱᱟ᱾ ᱟᱨ ᱚᱱᱟ ᱟᱵᱚ ᱡᱟᱦᱟᱸ ᱥᱟᱶᱛᱟ ᱨᱮᱭᱟᱜ ᱢᱟᱱᱰᱤᱨ ᱛᱟᱦᱮᱸ ᱠᱟᱱ, ᱚᱱᱟ ᱢᱟᱱᱰᱤᱨ ᱟᱠᱷᱲᱟ ᱨᱮᱠᱚ ᱫᱩᱲᱩᱵ ᱠᱟᱱ ᱛᱟᱦᱮᱱᱟ᱾ ᱚᱱᱟ ᱤᱭᱟᱹᱛᱮ ᱟᱵᱚ ᱥᱟᱶᱛᱟ ᱫᱚ ᱟᱹᱰᱤ ᱢᱚᱸᱡᱽ ᱜᱮ ᱛᱟᱦᱮᱸ ᱠᱟᱱᱟ᱾ ᱟᱫᱚ ᱛᱤᱥ ᱠᱷᱚᱱ ᱵᱟᱹᱭ ᱵᱟᱹᱭ ᱛᱮ ᱚᱠᱟ ᱞᱮᱠᱟ, ᱚᱠᱟ ᱞᱮᱠᱟ ᱵᱟᱹᱭ ᱵᱟᱹᱭ ᱛᱮ ᱡᱩᱫᱟᱹ ᱤᱫᱤᱭᱮᱱᱟ᱾ ᱚᱱᱟ ᱠᱩᱫᱩᱢ ᱠᱟᱹᱦᱱᱤ ᱦᱚᱸ ᱪᱟᱵᱟ ᱤᱫᱤᱭᱮᱱᱟ᱾ ᱟᱨ ᱵᱟᱭ ᱫᱟᱜ ᱠᱷᱟᱡ ᱞᱟᱜᱽᱬᱮ, ᱢᱟᱹᱡᱷᱤ ᱛᱷᱟᱱ ᱪᱷᱟᱴᱠᱟ ᱨᱮ ᱞᱟᱜᱽᱬᱮ ᱮᱱᱮᱡ ᱦᱚᱸ ᱪᱟᱵᱟᱭᱮᱱᱟ᱾ ᱢᱟᱜᱽ ᱴᱟᱺᱰᱤ, ᱜᱚᱴ ᱴᱟᱺᱰᱤ, ᱡᱩᱣᱟᱹᱱ ᱠᱚᱣᱟᱜ ᱪᱟᱞᱟᱣ ᱠᱚ ᱵᱟᱹᱜᱤ ᱠᱮᱫᱟ, ᱡᱟᱦᱮᱨ ᱵᱩᱴᱟᱹ ᱨᱮ ᱵᱟᱦᱟ ᱮᱱᱮᱡ ᱪᱟᱞᱟᱣ ᱵᱚᱱ ᱵᱟᱹᱜᱤ ᱠᱮᱫᱟ᱾ ᱤᱧᱟᱹᱜ ᱢᱮᱱ ᱫᱚ ᱟᱵᱚ ᱡᱟᱦᱟᱸ ᱠᱟᱱᱟ ᱥᱚᱝᱥᱠᱟᱨ, ᱵᱟᱹᱭ ᱵᱟᱹᱭ ᱛᱮ ᱚᱱᱟ ᱵᱚᱱ ᱦᱤᱲᱤᱧ ᱤᱫᱤᱭᱮᱫᱟ᱾ ᱱᱩᱠᱩᱞ ᱵᱟᱹᱵᱩᱭ ᱢᱮᱱ ᱠᱮᱫ ᱞᱮᱠᱟ, ᱟᱵᱚ ᱫᱚ ᱦᱟᱭᱴᱮᱠ ᱮᱱᱟ ᱵᱚᱱ, ᱚᱱᱟ ᱠᱚᱫᱚ ᱟᱵᱚᱣᱟᱜ ᱫᱚ ᱵᱟᱣᱩᱱᱰᱟᱨᱤ ᱛᱟᱦᱮᱸ ᱠᱟᱱᱟ᱾ ᱚᱱᱟ ᱪᱮᱫ ᱠᱚ ᱵᱟᱭ ᱧᱟᱢ ᱠᱮᱫᱟ? ᱱᱮᱛᱟᱨ ᱠᱚ ᱵᱟᱠᱚ ᱠᱩᱥᱤᱭᱟᱜᱼᱟ, ᱚᱱᱟ ᱪᱮᱞᱟᱝ ᱠᱚ, ᱪᱮᱫ ᱠᱚ᱾ ᱡᱟᱭᱦᱳᱠ, ᱱᱚᱣᱟ ᱠᱚᱫᱚ ᱢᱤᱫᱴᱮᱱ ᱪᱷᱟᱯ ᱛᱟᱦᱮᱸ ᱠᱟᱱᱟ ᱦᱚᱲ ᱦᱚᱯᱚᱱᱟᱜ᱾ ᱟᱫᱚ ᱵᱟᱹᱭ ᱵᱟᱹᱭ ᱛᱮ ᱱᱤᱛᱚᱜ ᱫᱚ ᱟᱵᱚᱣᱟᱜ ᱪᱷᱟᱯ ᱟᱫ ᱤᱫᱤᱜ ᱠᱟᱱᱟ᱾ ᱟᱨ ᱚᱱᱟ ᱚᱲᱟᱜ ᱵᱚᱸᱜᱟ ᱡᱟᱦᱟᱸ ᱠᱚ ᱢᱮᱛᱟᱜ ᱠᱟᱱ, ᱢᱤᱫᱴᱮᱱ ᱜᱚᱲᱚᱢ ᱠᱚᱲᱟᱧ ᱢᱮᱛᱟᱭ ᱠᱟᱱᱟ, "ᱦᱮᱸᱫᱟ, ᱪᱮᱫ ᱮᱢ ᱪᱤᱠᱟᱹᱭᱮᱫᱟ?" ᱤᱧ ᱫᱚ ᱛᱷᱚᱲᱟ ᱛᱷᱚᱲᱤ᱾ ᱟᱫᱚ ᱱᱤᱛᱚᱜ ᱜᱚᱲᱚᱢ ᱦᱚᱲ ᱵᱟᱭ ᱵᱟᱲᱟᱭᱟ, ᱴᱩᱠᱩᱡ ᱦᱟᱺᱰᱤ ᱫᱚ ᱵᱟᱰᱟᱭ ᱜᱮ᱾ ᱯᱟᱹᱣᱨᱟᱹ ᱪᱚᱸᱫᱟ ᱵᱟᱰᱟᱭ ᱜᱮ᱾ ᱛᱚᱵᱮ ᱱᱚᱣᱟ ᱨᱮᱱᱟᱜ ᱪᱮᱫ ᱤᱧ ᱫᱟ? ᱛᱟᱦᱞᱮ ᱠᱷᱟᱱ ᱫᱚ ᱱᱚᱣᱟ ᱫᱩᱠ᱾ ᱚᱲᱟᱜ ᱵᱚᱸᱜᱟ, ᱡᱟᱦᱟᱸᱭ ᱫᱚ ᱴᱩᱠᱩᱡ ᱦᱟᱺᱰᱤ ᱵᱷᱤᱛᱟᱹᱨ ᱠᱷᱚᱱ ᱜᱮᱵᱚᱱ ᱪᱚᱰᱚᱨ ᱮᱫᱟ, ᱟᱹᱜᱤᱞ ᱦᱟᱯᱲᱟᱢ ᱠᱚ ᱢᱟᱨᱟᱝ ᱵᱩᱨᱩ ᱡᱟᱦᱮᱨ ᱮᱨᱟ ᱢᱚᱬᱮ ᱛᱩᱨᱩᱭ ᱠᱚ, ᱚᱱᱟ ᱫᱚ ᱵᱚᱱ ᱵᱟᱦᱨᱮ ᱥᱮᱫ ᱵᱚᱱ ᱤᱫᱤᱭᱮᱫᱟ᱾ ᱫᱳᱥ ᱫᱚ ᱤᱧᱟᱹᱜ ᱜᱮ᱾ ᱤᱧ ᱵᱟᱹᱦᱩ ᱵᱟᱹᱧ ᱢᱟᱱᱟᱭᱮᱫᱮ ᱠᱟᱱᱟ, ᱵᱟᱦᱨᱮ ᱥᱮᱫ ᱤᱫᱤᱭᱮᱫᱟ, ᱟᱨ ᱦᱟᱺᱰᱤ ᱧᱩᱭᱮᱫᱟ, ᱛᱚ ᱩᱱᱤ ᱪᱮᱫ ᱮ ᱪᱤᱠᱟᱹᱭᱟ? ᱦᱚᱲ ᱢᱮᱨᱚᱢ ᱜᱚᱡ ᱠᱮᱫ ᱜᱮ᱾ ᱟᱫᱚ ᱡᱩᱣᱟᱹᱱ ᱠᱚᱲᱟ ᱠᱚ ᱤᱧ ᱢᱮᱛᱟ ᱵᱚᱱᱟ, ᱱᱚᱣᱟ ᱱᱤᱛᱚᱜ ᱧᱮᱞ ᱯᱮ, ᱱᱚᱣᱟ ᱫᱤᱥᱚᱢ ᱨᱮ ᱦᱮᱡ ᱠᱟᱛᱮ ᱱᱚᱣᱟ ᱟᱵᱚᱣᱟᱜ ᱦᱟᱨᱠᱮᱛ ᱥᱟᱥᱮᱛ ᱠᱚᱥᱴᱚ ᱦᱩᱭᱩᱜ ᱠᱟᱱ ᱛᱟᱦᱮᱱᱟ᱾ ᱚᱠᱟᱨᱮ ᱮᱭ ᱯᱟᱴᱷᱟᱴᱟ ᱫᱤᱛᱮᱭ ᱦᱚᱵᱮ, ᱟᱭᱮ ᱫᱟᱢᱮ ᱠᱟᱱᱟ ᱛᱤᱱᱟᱹᱜ ᱚᱱᱟ ᱛᱮᱜᱮ ᱢᱟᱛᱟᱣ ᱦᱩᱭᱩᱜ ᱠᱟᱱ ᱛᱟᱢᱟ᱾ ᱦᱮᱸ, ᱱᱚᱣᱟ ᱢᱚᱫ ᱢᱟᱛᱠᱚᱢ ᱫᱟᱨᱮ ᱦᱚᱸ ᱮᱢᱟᱹᱧ ᱢᱮ, ᱟᱡ ᱛᱤᱱᱟᱹᱜ ᱫᱟᱢ ᱚᱱᱟ ᱜᱮ ᱦᱩᱭᱩᱜ ᱠᱟᱱᱟ᱾ ᱚᱱᱟ ᱚᱠᱛᱮ ᱨᱮᱜᱮ ᱫᱤᱥᱚᱢ ᱡᱤᱛᱠᱟᱹᱨᱤᱭᱟᱹ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱠᱚ ᱡᱟᱱᱟᱢ ᱞᱮᱱᱟ᱾ ᱟᱨ ᱩᱱᱠᱩ ᱞᱟᱹᱲᱦᱟᱹᱭ ᱞᱟᱹᱲᱦᱟᱹᱭ ᱛᱮ, ᱞᱟᱹᱲᱦᱟᱹᱭ ᱞᱟᱹᱲᱦᱟᱹᱭ ᱛᱮ, ᱞᱟᱹᱲᱦᱟᱹᱭ ᱞᱟᱹᱲᱦᱟᱹᱭ ᱛᱮ ᱩᱱᱠᱩ ᱥᱟᱶᱛᱮ ᱛᱤᱱᱟᱹᱜ ᱦᱚᱲ ᱠᱚ ᱵᱚᱸᱜᱟᱭᱮᱱᱟ᱾ ᱟᱨ ᱛᱟᱨᱯᱚᱨᱮ ᱜᱮ ᱟᱵᱚ ᱫᱤᱥᱚᱢ ᱨᱮᱱᱟᱜ ᱥᱟᱱᱛᱟᱲ ᱯᱟᱨᱜᱟᱱᱟ ᱭᱟᱱᱤ ᱟᱝᱨᱮᱡᱽ ᱥᱮ ᱞᱟᱹᱲᱦᱟᱹᱭ ᱠᱟᱛᱮ ᱡᱟᱹᱛ, ᱢᱟᱭᱟᱢ, ᱥᱚᱢᱟᱡᱽ, ᱚᱛ ᱦᱟᱥᱟ ᱠᱚ ᱵᱮᱱᱟᱣ ᱦᱚᱴᱚᱣᱟᱫ ᱵᱚᱱᱟ᱾ ᱟᱨ ᱱᱤᱛᱚᱜ ᱟᱵᱚ ᱫᱚ ᱜᱚᱨᱚᱡᱽ ᱜᱮ ᱵᱟᱹᱱᱩᱜ ᱛᱟᱵᱚᱱᱟ, ᱜᱚᱨᱚᱡᱽ ᱜᱮ ᱵᱟᱹᱱᱩᱜ ᱛᱟᱵᱚᱱᱟ᱾ ᱟᱫᱚ ᱱᱚᱣᱟ ᱪᱮᱫ ᱞᱮᱠᱟ ᱛᱮ ᱵᱚᱱ ᱥᱟᱢᱲᱟᱣᱟ? ᱚᱱᱟᱨᱮ ᱱᱩᱠᱩ ᱵᱟᱵᱚᱱ ᱢᱮᱱ ᱠᱮᱫ ᱞᱮᱠᱟ, ᱟᱵᱚ ᱫᱚ ᱚᱠᱟ ᱥᱮᱫ ᱵᱚᱱ ᱪᱟᱞᱟᱜ ᱠᱟᱱᱟ ᱢᱮᱢᱮᱱ ᱢᱩᱥᱠᱤᱞ᱾ ᱢᱤᱫᱴᱟᱝ ᱟᱹᱛᱩ ᱥᱳᱥᱟᱞ ᱢᱤᱰᱤᱭᱟ ᱞᱮᱠᱟᱛᱮ ᱟᱞᱮ ᱞᱮ ᱥᱚᱨᱵᱷᱮ ᱞᱮᱫᱟ, 100 ᱚᱲᱟᱜ ᱢᱮᱱᱟᱜ ᱠᱚᱣᱟ, 600 ᱡᱚᱱᱥᱚᱝᱠᱷᱭᱟ, ᱟᱨ 600 ᱡᱚᱱᱥᱚᱝᱠᱷᱭᱟ ᱨᱮᱫᱚ ᱜᱚᱜᱚ ᱦᱚᱲ ᱫᱚ 400 ᱟᱨ ᱵᱟᱵᱟ ᱦᱚᱲ ᱫᱚ 200᱾ ᱚᱱᱟ ᱡᱟᱦᱟᱸ ᱜᱮ ᱢᱮᱱ ᱠᱮᱫ, ᱚᱱᱟ 50 ᱵᱚᱪᱷᱚᱨ ᱨᱮᱭᱟᱜ ᱯᱮᱱᱥᱚᱱ ᱵᱟᱵᱚᱱ ᱟᱛᱟᱝ ᱛᱤᱭᱳᱜ ᱮᱫᱟ᱾ ᱛᱟᱨ ᱢᱟᱱᱮ ᱚᱠᱟ ᱨᱮ ᱰᱟᱦᱟᱨ ᱵᱚᱱ ᱢᱚᱦᱰᱟᱣ ᱠᱟᱱᱟ? ᱚᱠᱚᱭ ᱞᱮᱠᱟᱨᱮ ᱚᱱᱟ ᱥᱩᱫᱷᱟᱹᱨ ᱢᱮᱭᱟ? ᱢᱟᱹᱡᱷᱤ ᱦᱟᱲᱟᱢ ᱫᱚ ᱨᱚᱲ ᱜᱮ ᱵᱟᱰᱟᱭᱟ, ᱟᱢ ᱦᱟᱲᱟᱢ ᱵᱟ ᱦᱚᱸ ᱨᱚᱲ ᱜᱮ ᱵᱟᱰᱟᱭᱟ, ᱟᱢ ᱵᱟᱵᱟ ᱦᱚᱸ ᱨᱚᱲ ᱜᱮ ᱵᱟᱰᱟᱭᱟ᱾ ᱟᱫᱚᱧ ᱫᱟᱲᱮ ᱠᱟᱱᱟ, ᱤᱧ ᱫᱟᱲᱮ ᱢᱟᱱᱮ ᱚᱱᱟᱧ ᱠᱚᱨᱟᱣᱟ᱾ ᱟᱫᱚ ᱵᱟᱵᱩ, ᱱᱚᱣᱟ ᱠᱷᱟᱹᱛᱤᱨ ᱛᱮᱜᱮ ᱛᱮᱦᱮᱧ ᱟᱵᱚ ᱥᱚᱢᱟᱡᱽ ᱨᱮ ᱱᱚᱜᱼᱚ ᱱᱚᱝᱠᱟ ᱜᱟᱸᱰᱟᱨ ᱠᱚ ᱵᱚᱞᱚᱜ ᱠᱟᱱᱟ᱾ ᱟᱫᱚ ᱤᱧ ᱫᱚ ᱱᱤᱭᱟᱹ ᱜᱤᱧ ᱢᱮᱱ ᱠᱮᱭᱟ, ᱛᱮᱦᱮᱧ ᱱᱚᱣᱟ ᱡᱟᱦᱟᱸ ᱠᱟᱛᱷᱟ ᱡᱟᱱᱟᱢ ᱮᱱᱟ ᱡᱮ ᱱᱚᱣᱟ ᱡᱟᱦᱟᱸ ᱜᱷᱚᱴᱚᱱᱟ ᱜᱷᱟᱴᱟᱣ ᱠᱟᱱᱟ, ᱱᱚᱝᱠᱟᱱᱟᱜ ᱯᱩᱱᱚᱨᱟᱵᱨᱤᱛᱛᱤ ᱟᱞᱚ ᱦᱩᱭᱩᱜ ᱢᱟ ᱟᱨ ᱱᱚᱣᱟ ᱚᱠᱟ ᱞᱮᱠᱟᱛᱮ ᱥᱟᱥᱛᱤ ᱧᱟᱢᱟ, ᱱᱚᱣᱟ ᱨᱮ ᱟᱢᱟᱜ ᱵᱤᱨᱳᱫᱷ ᱦᱩᱭᱩᱜ ᱢᱟ᱾ ᱯᱟᱹᱦᱤᱞ ᱨᱮ ᱫᱩᱲᱩᱵ ᱞᱮᱱᱟ ᱱᱚᱰᱮ ᱢᱟᱹᱡᱷᱤ ᱢᱮᱱᱛᱮ ᱜᱚᱴᱤ ᱮ ᱛᱟᱦᱮᱸ ᱠᱟᱱᱟ, ᱟᱨ ᱩᱱ ᱦᱤᱞᱳᱜ ᱜᱮ ᱢᱤᱰᱤᱭᱟ ᱠᱚ ᱥᱟᱱᱟᱢ ᱠᱚ ᱦᱟᱭᱞᱟᱭᱤᱴ ᱠᱮᱫᱟ, ᱟᱹᱭᱩᱵ ᱥᱮᱫ ᱠᱚ ᱟᱨᱮᱥᱴ ᱠᱮᱫᱮᱭᱟ᱾ ᱛᱟᱦᱞᱮ ᱠᱷᱟᱱ ᱫᱚ ᱥᱳᱥᱟᱞ ᱢᱤᱰᱤᱭᱟ ᱨᱮᱱᱟᱜ ᱡᱟᱢᱟᱱᱟ ᱠᱟᱱᱟ᱾ ᱟᱨ ᱛᱮᱦᱮᱧ ᱵᱚᱱ ᱡᱟᱨᱣᱟᱭᱮᱱᱟ, ᱛᱮᱦᱮᱧ ᱢᱤᱫᱴᱮᱱ ᱢᱮᱢᱳᱨᱮᱱᱰᱟᱢ ᱚᱞ ᱠᱟᱱᱟ, ᱚᱱᱟ ᱨᱮᱫᱚ ᱱᱚᱣᱟ ᱠᱚ ᱠᱟᱛᱷᱟ ᱚᱞ ᱠᱟᱱᱟ᱾ ᱟᱨ ᱯᱷᱟᱴᱚᱠ ᱴᱚᱴᱷᱟ ᱨᱮ ᱱᱚᱝᱠᱟᱱᱟᱜ ᱠᱟᱹᱢᱤ ᱛᱤᱥ ᱜᱮ ᱵᱟᱝ ᱦᱩᱭ ᱠᱟᱱᱟ, ᱠᱷᱟᱥ ᱠᱟᱨᱠᱮ ᱯᱨᱚᱥᱟᱥᱚᱱ ᱫᱣᱟᱨᱟ ᱛᱮ, ᱢᱟᱱᱮ ᱡᱟᱦᱟᱸᱭ ᱫᱚ ᱦᱚᱲ ᱦᱚᱯᱚᱱ ᱨᱮᱱ ᱨᱚᱠᱥᱚᱠ ᱢᱮᱱᱛᱮ, ᱩᱱᱠᱩ ᱦᱚᱛᱮ ᱛᱮ ᱵᱟᱝ ᱦᱩᱭ ᱠᱟᱱᱟ, ᱱᱚᱝᱠᱟᱱᱟᱜ ᱯᱩᱱᱚᱨᱟᱵᱨᱤᱛᱛᱤ ᱟᱞᱚ ᱦᱩᱭᱩᱜ ᱢᱟ᱾ ᱛᱟᱨᱯᱚᱨᱮ ᱠᱚᱭᱮᱠᱴᱟ ᱟᱵᱚᱣᱟᱜ ᱟᱹᱱ ᱟᱹᱨᱤ ᱥᱚᱢᱟᱡᱽ ᱨᱮᱭᱟᱜ ᱠᱟᱛᱷᱟ ᱚᱞ ᱠᱟᱱᱟ, ᱡᱟᱦᱟᱸᱭ ᱫᱚ ᱟᱵᱚᱨᱮᱱ ᱞᱮᱠᱷᱟ ᱪᱟᱞᱟᱜ ᱦᱚᱲ ᱮᱠᱮᱱ ᱠᱟᱹᱴᱤᱡ ᱵᱚᱱ ᱵᱷᱮᱡᱟ ᱵᱚᱱ ᱠᱷᱟᱡ ᱫᱚ, ᱯᱚᱭᱥᱟ ᱚᱱᱟ ᱠᱚ ᱟᱹᱱ ᱟᱹᱨᱤ ᱵᱟᱵᱚᱱ ᱵᱟᱰᱟᱭᱟ᱾ ᱟᱢᱟᱜ ᱟᱹᱛᱩ ᱨᱮ ᱡᱩᱫᱤ ᱯᱩᱞᱤᱥ ᱮ ᱵᱚᱞᱚᱜ ᱠᱟᱱᱟ, ᱩᱱᱤ ᱫᱚ ᱡᱩᱣᱟᱹᱱ ᱠᱚᱲᱟ ᱠᱚ ᱦᱚᱦᱚ ᱠᱚᱢᱮ ᱟᱨ ᱴᱟᱢᱟᱠ ᱜᱩᱲᱜᱩᱲᱟᱹ ᱢᱮ, ᱠᱷᱚᱵᱚᱨ ᱫᱟᱞᱟᱭᱟ ᱵᱚᱱ ᱵᱚᱞᱚᱜᱼᱟ᱾ ᱱᱚᱣᱟ ᱫᱚ ᱟᱵᱚᱣᱟᱜ ᱚᱫᱷᱤᱠᱟᱨ ᱠᱟᱱᱟ, ᱱᱤᱭᱚᱢ ᱠᱟᱱᱟ, ᱟᱹᱱ ᱟᱹᱨᱤ ᱢᱮᱱᱟᱜᱼᱟ ᱟᱵᱚᱣᱟᱜ᱾ ᱟᱫᱚ ᱛᱟᱨᱯᱚᱨᱮ ᱩᱱᱤ ᱟᱡ ᱛᱮᱜᱮ ᱢᱮᱛᱟᱢᱟ, ᱛᱤᱱ ᱵᱟᱡᱮ ᱵᱟᱹᱛᱤ ᱜᱷᱚᱴᱱᱟ ᱠᱟᱱᱟ, ᱥᱟᱹᱨᱤᱭᱟᱜ ᱥᱮ ᱱᱟᱥᱮᱭᱟᱜ᱾ ᱟᱫᱚ ᱡᱩᱫᱤ ᱜᱷᱚᱴᱱᱟ ᱜᱷᱟᱴᱟᱣ ᱠᱟᱱ ᱠᱷᱟᱡ, ᱚᱱᱟ ᱟᱛᱳ ᱨᱮᱱ ᱯᱨᱚᱫᱷᱟᱱ ᱢᱚᱱᱛᱨᱤ ᱫᱚ ᱟᱢ ᱠᱟᱱᱟ, ᱟᱢᱮᱢ ᱵᱤᱪᱟᱹᱨ ᱛᱟᱞᱟᱭᱟ, ᱩᱱᱠᱤᱱᱮᱢ ᱥᱩᱢᱩᱱ ᱠᱟᱹᱠᱤᱱᱟ, ᱟᱨ ᱡᱩᱫᱤ ᱵᱟᱹᱠᱤᱱ ᱥᱩᱢᱩᱱ ᱠᱷᱟᱡ ᱡᱩᱫᱟᱹ ᱠᱟᱛᱷᱟ ᱠᱟᱱᱟ᱾ ᱟᱫᱚ ᱱᱚᱜᱼᱚ ᱱᱚᱝᱠᱟᱱᱟᱜ ᱱᱤᱛᱚᱜ ᱫᱚ ᱟᱵᱚ ᱵᱚᱱ ᱦᱤᱲᱤᱧ ᱯᱟᱹᱥᱤᱨ ᱪᱟᱵᱟᱣ ᱠᱟᱱᱟ᱾ ᱟᱫᱚ ᱠᱷᱟᱥ ᱠᱟᱨᱠᱮ ᱡᱩᱣᱟᱹᱱ ᱠᱚᱲᱟ ᱠᱚ ᱢᱮᱛᱟ ᱵᱚᱱᱟ, ᱱᱤᱛᱚᱜ ᱫᱚ ᱟᱨᱦᱚᱸ ᱥᱚᱥᱱᱚᱛ ᱟᱵᱚ ᱥᱟᱶᱛᱟ ᱨᱮ ᱵᱚᱞᱚᱭᱮᱱᱟ, ᱜᱟᱰᱟ ᱠᱚᱠᱚ ᱵᱚᱞᱚᱜ ᱠᱟᱱᱟ᱾ ᱦᱟᱱᱛᱮ ᱩᱱᱠᱩ ᱯᱷᱩᱞᱳ ᱡᱷᱟᱱᱳ ᱥᱤᱫᱩ ᱠᱟᱹᱱᱦᱩ ᱪᱟᱸᱫᱽ ᱵᱷᱟᱭᱨᱳ ᱠᱚ ᱞᱟᱹᱲᱦᱟᱹᱭ ᱠᱟᱛᱮ ᱠᱚ ᱡᱤᱨᱟᱹᱣ ᱞᱮᱱ ᱠᱷᱟᱡ ᱟᱵᱚ ᱵᱚᱱ ᱡᱤᱨᱟᱹᱣ ᱠᱟᱱᱟ, ᱱᱚᱣᱟ ᱠᱚᱵᱚᱱ ᱡᱤᱨᱟᱹᱣ ᱠᱟᱱᱟ᱾ ᱟᱵᱚ ᱫᱚ ᱥᱟᱥᱤᱛ ᱦᱟᱨᱠᱮᱛ ᱵᱟᱵᱚᱱ ᱧᱟᱢ ᱠᱟᱫᱟ᱾ ᱟᱢ ᱫᱚ ᱯᱷᱟᱛᱮᱯᱩᱨ ᱦᱟᱴ ᱛᱮ ᱥᱟᱵ ᱤᱫᱤ ᱯᱚᱨ ᱵᱚᱦᱚᱜ ᱠᱷᱚᱱ ᱟᱨ ᱠᱟᱛᱮ ᱵᱟᱭᱟᱨ ᱛᱮ ᱵᱟᱭ ᱩᱵ ᱛᱟᱢᱟ᱾ ᱱᱤᱛᱚᱜ ᱫᱚ ᱵᱟᱭ ᱩᱵ ᱛᱟᱢᱟ᱾ ᱪᱮᱫᱟᱜ? ᱟᱵᱚ ᱠᱚ ᱞᱟᱹᱲᱦᱟᱹᱭ ᱞᱮᱱᱟ, ᱚᱱᱟ ᱵᱚᱛᱚᱨ ᱢᱮᱱᱟᱜ ᱛᱟᱠᱚᱣᱟ᱾ ᱟᱫᱚ ᱵᱟᱹᱭ ᱵᱟᱹᱭ ᱛᱮ ᱵᱚᱛᱚᱨ ᱪᱟᱵᱟᱜ ᱠᱟᱱᱟ, ᱟᱵᱚᱣᱟᱜ ᱮᱠᱛᱟ ᱤᱭᱩᱱᱤᱴᱤ ᱪᱟᱵᱟᱜ ᱠᱟᱱᱟ᱾ ᱱᱤᱭᱟᱹ ᱜᱤᱧ ᱢᱮᱛᱟ ᱵᱚᱱᱟ ᱛᱮᱦᱮᱧᱟᱜ ᱠᱟᱛᱷᱟ᱾ ᱟᱫᱚ ᱟᱛᱳ ᱨᱮ ᱥᱮᱱ ᱠᱟᱛᱮ ᱱᱚᱣᱟ ᱚᱠᱟ ᱞᱮᱠᱟ ᱛᱮᱵᱚᱱ ᱱᱤᱨᱢᱟᱹᱭᱟ? ᱧᱮᱞ ᱛᱟᱯᱮ ᱩᱱᱠᱩ ᱥᱩᱠᱨᱵᱟᱨ ᱡᱩᱢᱢᱟ ᱦᱤᱞᱳᱜ ᱠᱚ ᱪᱟᱞᱟᱜᱼᱟ᱾ ᱚᱸᱰᱮ ᱫᱚ ᱱᱟᱢᱟᱡᱽ ᱯᱟᱲᱦᱟᱣ ᱠᱚ ᱪᱟᱞᱟᱜ ᱠᱟᱱᱟ, ᱟᱠᱚ ᱥᱟᱢᱟᱡᱤᱠ ᱥᱚᱝᱜᱚᱴᱷᱚᱱ ᱞᱟᱹᱜᱤᱫ ᱠᱚ ᱪᱟᱞᱟᱜ ᱠᱟᱱᱟ᱾ ᱟᱨᱦᱚᱸ ᱟᱵᱚ ᱜᱟᱛᱟᱠ ᱨᱮ ᱢᱮᱱᱟᱜ ᱠᱚᱣᱟ, ᱨᱚᱵᱤᱵᱟᱨ ᱜᱤᱨᱡᱟᱹ ᱠᱚ ᱪᱟᱞᱟᱜᱼᱟ᱾ ᱚᱸᱰᱮ ᱫᱚ ᱜᱤᱨᱡᱟᱹ ᱫᱚ ᱵᱟᱠᱚ ᱪᱟᱞᱟᱜ ᱠᱟᱱᱟ, ᱟᱠᱚᱣᱟᱜ ᱤᱭᱩᱱᱤᱴᱤ ᱚᱠᱟ ᱞᱮᱠᱟᱛᱮ ᱠᱮᱴᱮᱡᱚᱜᱼᱟ, ᱚᱠᱟ ᱠᱚ ᱵᱟᱹᱲᱤᱡ, ᱚᱠᱟ ᱞᱮᱠᱟ ᱠᱚ ᱡᱟᱸᱜᱮ ᱫᱟᱨᱟᱢᱟ, ᱚᱱᱟ ᱚᱠᱟ ᱪᱟᱞᱟᱜ ᱠᱟᱱᱟ᱾ ᱟᱨ ᱩᱱᱠᱩ ᱯᱟᱸᱪ ᱯᱩᱨᱤᱭᱟᱹ ᱧᱮᱞ ᱠᱚᱯᱮ, ᱛᱮᱦᱮᱧ ᱟᱠᱚ ᱨᱮ ᱡᱩᱫᱤᱢ ᱡᱷᱚᱜᱽᱲᱟᱭᱮᱱᱟ, ᱠᱟᱛᱷᱟ ᱵᱟᱝ ᱢᱤᱞᱟᱹᱣ ᱞᱮᱱᱠᱷᱟᱱ, ᱡᱩᱫᱟᱹ ᱫᱟᱲᱮᱭᱟᱜ ᱢᱮ᱾ ᱚᱸᱰᱮ ᱫᱚ ᱢᱟᱯ ᱠᱮᱫᱮᱭᱟ, ᱯᱩᱡᱟ ᱵᱟᱹᱱᱩᱜᱼᱟ᱾ ᱤᱧ ᱫᱚ ᱵᱟᱭ ᱮᱢ ᱠᱟᱜ ᱧᱚᱜ᱾ ᱛᱟᱨ ᱢᱟᱱᱮ ᱤᱧ ᱥᱟᱞᱟᱜ ᱵᱤᱨᱳᱫᱷᱤ ᱢᱮᱱ ᱠᱟᱛᱮ ᱵᱚᱸᱜᱟ ᱥᱟᱞᱟᱜ ᱦᱚᱸᱭ ᱵᱤᱨᱳᱫᱷᱤ ᱠᱟᱱᱟ᱾ ᱱᱚᱜᱼᱚᱭ ᱛᱚ ᱟᱵᱚᱣᱟᱜ ᱫᱚ ᱨᱤᱛ ᱢᱮᱱᱟᱜᱼᱟ᱾ ᱟᱫᱚ ᱤᱧᱟᱹᱜ ᱢᱮᱱ ᱫᱚ ᱟᱵᱚ ᱱᱚᱣᱟ ᱠᱚ ᱵᱟᱵᱚᱱ ᱥᱟᱦᱟᱜ ᱠᱚᱨᱛᱮ ᱫᱚ ᱢᱤᱫᱴᱟᱝ ᱜᱮ ᱤᱭᱩᱱᱤᱴᱤ ᱦᱩᱭᱩᱜᱼᱟ᱾ ᱤᱧᱟᱹᱜ ᱢᱚᱱᱮ ᱢᱮᱱᱮᱫ ᱠᱟᱱᱟ, ᱪᱟᱸᱫᱳ ᱨᱮ ᱠᱚᱢ ᱥᱮ ᱠᱚᱢ ᱢᱤᱫ ᱫᱤᱱ ᱯᱩᱨᱱᱤᱢᱟ ᱦᱤᱞᱳᱜ ᱪᱷᱟᱴᱠᱟ ᱨᱮᱵᱚᱱ ᱫᱩᱲᱩᱵ ᱢᱟ, ᱛᱷᱚᱲᱟ ᱴᱟᱨᱜᱮᱴ ᱜᱮᱭᱟ ᱟᱨ ᱱᱚᱝᱠᱟᱱᱟᱜ ᱱᱚᱝᱠᱟᱱᱟᱜ ᱠᱟᱛᱷᱟ ᱵᱚᱱ ᱟᱞᱳᱪᱚᱱᱟᱭ ᱢᱟ᱾ ᱵᱤᱠᱟᱥ ᱨᱮᱭᱟᱜ ᱠᱟᱛᱷᱟ, ᱥᱤᱠᱠᱷᱟ ᱨᱮᱭᱟᱜ ᱠᱟᱛᱷᱟ, ᱟᱨ ᱱᱤᱛᱚᱜ ᱟᱹᱱ ᱟᱹᱨᱤ ᱨᱮᱭᱟᱜ ᱠᱟᱛᱷᱟ, ᱱᱚᱣᱟ ᱠᱚᱵᱚᱱ ᱠᱟᱛᱷᱟᱭ ᱢᱟ᱾ ᱛᱚᱵᱮ ᱟᱹᱱᱤᱡ ᱜᱮ ᱱᱚᱝᱠᱟᱱᱟᱜ ᱟᱵᱚ ᱵᱚᱱ ᱥᱚᱝᱜᱚᱴᱷᱚᱱᱟ ᱟᱨ ᱚᱱᱟ ᱨᱤᱯᱤᱭᱟᱹᱣ ᱠᱟᱛᱮ ᱡᱟᱦᱟᱱᱟᱜ ᱢᱤᱫᱴᱮᱡ ᱠᱟᱛᱷᱟ ᱵᱟᱲᱟᱭ ᱠᱟᱛᱮ ᱦᱤᱡᱩᱜ ᱜᱮᱭᱟ᱾ ᱡᱮᱢᱚᱱ ᱛᱮᱦᱮᱧ ᱱᱚᱣᱟ ᱠᱟᱛᱷᱟ ᱛᱤᱱᱟᱹᱜ ᱥᱟᱺᱜᱤᱧ ᱥᱟᱺᱜᱤᱧ ᱵᱚᱭᱦᱟ ᱠᱚ ᱦᱮᱡ ᱠᱟᱱᱟ ᱟᱸᱡᱚᱢ ᱧᱟᱢ ᱛᱮ, ᱥᱟᱶᱛᱟ ᱫᱟᱭᱟ ᱛᱮ ᱦᱮᱡ ᱠᱟᱱᱟ, ᱚᱱᱟ ᱫᱚ ᱧᱮᱧᱮᱞ ᱫᱚ ᱵᱟᱝ ᱠᱟᱱᱟ᱾ ᱟᱨ ᱫᱩᱠ ᱨᱮᱭᱟᱜ ᱟᱨᱦᱚᱸ ᱢᱟᱨᱟᱝ ᱫᱩᱠ ᱨᱮᱭᱟᱜ ᱠᱟᱛᱷᱟ, ᱯᱩᱨᱟᱹ ᱥᱟᱱᱛᱟᱲ ᱯᱟᱨᱜᱟᱱᱟ ᱱᱚᱣᱟ ᱥᱤᱰᱩᱞ ᱮᱨᱤᱭᱟ ᱨᱮ ᱛᱤᱱᱟᱹᱜ ᱜᱮ ᱡᱚᱱᱯᱨᱚᱛᱤᱱᱤᱫᱷᱤ ᱢᱮᱱᱟᱜ ᱞᱮᱭᱟ, ᱚᱱᱟ ᱟᱨᱟᱠᱥᱚᱱ ᱞᱮᱠᱟᱛᱮ ᱛᱮᱦᱮᱧ ᱫᱚ ᱱᱚᱰᱮ ᱢᱤᱫᱴᱮᱱ ᱢᱩᱠᱷᱤᱭᱟᱹ, ᱦᱟᱹᱱᱤ ᱢᱤᱫᱴᱮᱱ ᱢᱩᱠᱷᱤᱭᱟᱹ, ᱟᱨ ᱱᱚᱜᱼᱚᱭ 15 ᱫᱩᱜᱩᱱᱮ 30 ᱴᱤ ᱡᱚᱱᱯᱨᱚᱛᱤᱱᱤᱫᱷᱤ ᱢᱩᱠᱷᱤᱭᱟᱹ ᱵᱚᱱ ᱵᱷᱟᱜᱮ ᱩᱞᱞᱮᱠᱷ ᱛᱟᱦᱮᱸ ᱠᱟᱱᱟ ᱥᱮ ᱵᱟᱝ ᱛᱟᱦᱮᱸ ᱠᱟᱱᱟ? ᱟᱫᱚᱢ ᱢᱮᱱᱟ ᱤᱧ ᱫᱚᱧ ᱵᱮᱱᱟᱣ ᱠᱟᱱᱟ, ᱵᱟᱢ ᱵᱮᱱᱟᱣ ᱠᱟᱱᱟ᱾ ᱛᱤᱦᱤᱧ ᱡᱩᱫᱤ ᱟᱹᱫᱤᱵᱟᱹᱥᱤ ᱟᱨᱟᱠᱥᱚᱱ ᱵᱟᱝ ᱛᱟᱦᱮᱱ ᱠᱷᱟᱱ ᱱᱚᱣᱟ ᱠᱩᱨᱥᱤ ᱨᱮ ᱟᱨ ᱢᱤᱫ ᱦᱚᱲ ᱠᱚ ᱵᱟᱭ ᱫᱩᱲᱩᱵᱟ, ᱡᱟᱦᱟᱸᱭ ᱠᱷᱟᱱ ᱠᱚ ᱵᱟᱭ ᱫᱩᱲᱩᱵ ᱠᱚᱜᱼᱟ᱾ ᱱᱚᱣᱟ ᱠᱚ ᱵᱟᱛᱟᱣ ᱦᱚᱪᱚ ᱠᱚᱣᱟ ᱠᱚ᱾ ᱟᱫᱚ ᱱᱚᱣᱟ ᱠᱚ ᱦᱩᱫᱤᱥ ᱛᱟᱵᱚᱱ ᱯᱮ, ᱟᱵᱚᱣᱟᱜ ᱚᱫᱷᱤᱠᱟᱨ ᱧᱮᱞ ᱴᱷᱤᱠ ᱯᱮ᱾ ᱛᱟᱦᱮᱱ ᱠᱟᱱᱟ ᱟᱨ ᱚᱠᱟ ᱥᱮᱫ ᱛᱮᱢ ᱫᱩᱨᱤᱭᱟᱹᱜ ᱠᱟᱱᱟ, ᱜᱩᱰᱨᱟᱹᱜ ᱠᱟᱱᱟ? ᱢᱮᱱᱫᱟᱭ, ᱤᱧ ᱫᱚᱧ ᱪᱟᱞᱟᱣ ᱞᱮᱱᱟ ᱪᱮᱱᱱᱟᱭ ᱛᱮ ᱠᱟᱹᱢᱤᱧ ᱪᱟᱞᱟᱣ ᱞᱮᱱᱟ᱾ ᱩᱱᱤ ᱫᱚ ᱜᱷᱟᱨᱚᱸᱡᱽ ᱨᱮ ᱵᱟᱭ ᱪᱟᱞᱟᱜ ᱠᱟᱱᱟ, ᱪᱮᱱᱱᱟᱭ ᱛᱮ ᱠᱟᱹᱢᱤᱧ ᱪᱟᱞᱟᱣ ᱮᱱᱟ, ᱠᱩᱠᱢᱩᱭ ᱫᱟᱭ ᱦᱤᱡᱩᱜ ᱟᱭ, ᱟᱨ ᱥᱠᱨᱤᱱ ᱴᱟᱪ ᱢᱳᱵᱟᱭᱤᱞ ᱦᱟᱛᱟᱣᱟ, ᱜᱟᱹᱰᱤᱧ ᱦᱟᱛᱟᱣᱟ᱾ ᱵᱟᱥ, ᱛᱷᱟᱱᱟ ᱨᱮ ᱥᱟᱵ ᱠᱟᱛᱮ ᱞᱟᱭᱥᱮᱱᱥ ᱵᱟᱹᱱᱩᱜ ᱛᱟᱭᱟ᱾ ᱥᱤᱫᱷᱤ ᱥᱤᱫᱷᱤ ᱠᱟᱛᱷᱟ᱾ ᱡᱟᱭᱜᱟ ᱟᱹᱠᱷᱨᱤᱧ ᱦᱚᱸ ᱵᱟᱝ ᱵᱟᱹᱲᱤᱡᱼᱟ, ᱫᱩᱠ ᱥᱩᱠ ᱛᱮ ᱵᱚᱱ ᱟᱹᱠᱷᱨᱤᱧ ᱜᱮᱭᱟ᱾ ᱢᱮᱫ ᱡᱤᱯᱤᱫ ᱛᱮ ᱠᱟᱛᱷᱟ ᱢᱤᱫᱴᱮᱱ ᱜᱚᱲᱚᱢ ᱡᱟᱶᱟᱭ᱾ ᱟᱹᱛᱩ ᱫᱚ ᱵᱟᱹᱧ ᱞᱟᱹᱭᱟ, ᱡᱟᱢᱛᱟᱲᱟ ᱥᱩᱨ᱾ ᱟᱭᱳ ᱨᱮᱱ ᱵᱟᱵᱟ ᱨᱮ ᱡᱟᱭᱜᱟ ᱫᱤᱫᱤ, ᱡᱟᱭᱜᱟ ᱫᱤᱫᱤ, ᱡᱟᱭᱜᱟ ᱟᱹᱠᱷᱨᱤᱧ ᱠᱮᱫᱟᱭ᱾ 4 ᱞᱟᱠᱷ ᱴᱟᱠᱟ ᱛᱮ ᱡᱟᱭᱜᱟ ᱫᱤᱱ ᱨᱮᱱᱟᱜ ᱮᱠᱮᱵᱟᱨᱮ ᱟᱯᱟᱪᱤ ᱦᱟᱛᱟᱣᱟ᱾ ᱟᱨ ᱟᱯᱟᱪᱤ ᱦᱟᱛᱟᱣ ᱠᱟᱛᱮ ᱩᱱᱠᱩ ᱯᱟᱛᱟ ᱨᱮ ᱦᱟᱯᱟ ᱥᱟᱯᱟᱭ ᱟᱡ ᱠᱩᱲᱤ᱾ ᱟᱯᱟᱪᱤ ᱢᱟ ᱦᱟᱯᱟ ᱥᱟᱯᱟᱭ ᱱᱟ, ᱟᱨᱦᱚᱸ 1.5 ᱞᱟᱠᱷ ᱴᱟᱠᱟ ᱡᱟᱭᱜᱟ ᱟᱹᱠᱷᱨᱤᱧ ᱠᱮᱫᱟ, ᱚᱱᱛᱮ ᱫᱚ ᱪᱟᱞᱟᱜ ᱠᱟᱱᱟ ᱢᱟᱱᱣᱟ ᱞᱮᱠᱟ᱾ ᱛᱚ ᱱᱚᱣᱟ ᱛᱮᱵᱚᱱ ᱛᱚ ᱡᱩᱣᱟᱹᱱ ᱠᱚᱲᱟ ᱨᱮ ᱚᱠᱟ ᱥᱮᱫ ᱵᱚᱱ ᱪᱟᱞᱟᱜ ᱠᱟᱱᱟ? ᱟᱹᱜᱤᱞ ᱦᱟᱯᱲᱟᱢᱟᱜ ᱠᱟᱛᱷᱟ ᱵᱟᱵᱚᱱ ᱫᱚᱦᱚᱭᱮᱫᱟ, ᱵᱟᱵᱚᱱ ᱵᱟᱛᱟᱣ ᱮᱫᱟ, ᱢᱟᱹᱡᱷᱤ ᱦᱟᱲᱟᱢ ᱫᱚ ᱪᱤᱠᱟᱹᱭ ᱦᱳ? ᱢᱟᱹᱡᱷᱤ ᱦᱟᱲᱟᱢ ᱫᱚ ᱮᱥᱠᱟᱨ ᱛᱮ ᱪᱤᱠᱟᱹᱭᱟ? ᱥᱳᱞᱳ ᱟᱱᱟ ᱥᱳᱞᱳᱭ ᱥᱟᱢᱵᱲᱟᱣᱟ? ᱟᱫᱚ ᱥᱳᱞᱳ ᱟᱱᱟ ᱡᱩᱣᱟᱹᱱ ᱠᱚᱲᱟ ᱠᱚ ᱢᱟᱹᱡᱷᱤᱭᱟᱜ ᱠᱟᱛᱷᱟ ᱵᱟᱛᱟᱣ ᱦᱩᱭᱩᱜᱼᱟ᱾ ᱯᱟᱹᱲᱤᱭᱟᱹ ᱠᱷᱟᱱ ᱩᱱᱤ ᱵᱚᱱ ᱢᱮᱛᱟᱭᱟ, ᱱᱚᱝᱠᱟ ᱫᱚ ᱵᱟᱝ ᱠᱟᱱᱟ ᱢᱟᱹᱡᱷᱤ ᱦᱟᱲᱟᱢ, ᱱᱤᱛᱚᱜ ᱫᱚ ᱱᱚᱝᱠᱟ ᱥᱚᱥᱱᱚᱜ ᱥᱚᱢᱟᱡᱽ ᱠᱟᱱᱟ᱾ ᱚᱱᱟ ᱢᱟᱱᱮ ᱫᱚᱦᱲᱟ ᱠᱟᱛᱷᱟᱧ ᱢᱮᱱ ᱠᱮᱫᱟ, ᱱᱩᱠᱩ ᱠᱚ ᱴᱷᱤᱠ ᱜᱮ ᱢᱮᱱᱫᱟ᱾ ᱩᱱᱠᱩ ᱠᱚ ᱧᱮᱞ ᱠᱮᱫᱟ, ᱚᱲᱟᱜ ᱠᱷᱚᱱᱟᱜ ᱪᱮᱫᱟᱜ ᱵᱚᱱ ᱵᱟᱦᱨᱮᱭᱮᱫ ᱠᱚᱣᱟ? ᱩᱱᱟᱹᱜ ᱠᱤ ᱟᱹᱫᱤᱵᱟᱹᱥᱤ ᱥᱚᱢᱟᱡᱽ ᱨᱮ ᱱᱟᱪᱟᱨ? ᱛᱚ ᱡᱟᱦᱟᱱᱟᱜ ᱯᱚᱱᱛᱷᱟ ᱮᱢᱟ ᱠᱚᱣᱟ᱾ ᱩᱱᱟᱹᱜ ᱵᱟᱹᱱᱤᱡᱽ ᱵᱮᱯᱟᱨ ᱞᱟᱹᱜᱤᱫ ᱜᱨᱩᱯ ᱠᱚ ᱵᱮᱱᱟᱣ ᱠᱮᱫᱟ, ᱯᱚᱭᱥᱟ ᱠᱚ ᱮᱢᱟ ᱠᱟᱱᱟ, ᱵᱟᱹᱱᱤᱡᱽ ᱯᱮ, ᱵᱮᱯᱟᱨ ᱯᱮ᱾ ᱵᱟᱵᱟ ᱨᱮ, ᱜᱨᱩᱯ ᱵᱮᱱᱟᱣ ᱠᱷᱟᱱ ᱡᱷᱚᱞᱟ ᱢᱟ ᱵᱟᱹᱱᱩᱜ ᱦᱳ, ᱞᱟᱹᱴᱩ ᱞᱟᱹᱴᱩ ᱰᱟᱹᱝᱨᱤ ᱠᱚ ᱪᱟᱞᱟᱜ ᱠᱟᱱᱟ ᱦᱟᱴ ᱨᱮ ᱤᱭᱟᱹ ᱠᱟᱛᱮ᱾ ᱪᱮᱫ ᱫᱚ ᱢᱚᱡᱽ ᱜᱮ ᱛᱟᱦᱮᱸ ᱠᱟᱱᱟ, ᱡᱟᱢᱛᱟᱲᱟ ᱨᱮ ᱥᱩᱫᱷᱩ ᱵᱟᱵᱟ ᱛᱟᱠᱚ ᱠᱚ ᱵᱟᱰᱟᱭ ᱜᱮᱭᱟ᱾ ᱥᱮᱛᱟᱜ ᱥᱮᱛᱟᱜ ᱨᱮ ᱡᱷᱟᱢᱟᱨ ᱡᱷᱟᱢᱟᱨ ᱛᱟᱨ ᱡᱟᱢᱛᱟᱲᱟ ᱨᱮ᱾ ᱟᱨ 4 ᱵᱟᱡᱮ ᱡᱟᱱᱟᱢ ᱚᱲᱟᱜ ᱛᱮ ᱦᱤᱡᱩᱜ ᱠᱟᱱᱟ᱾ ᱛᱟᱨ ᱢᱟᱱᱮ ᱥᱤᱧ ᱱᱤᱭᱟᱹ ᱠᱚ ᱧᱮᱧᱮᱞᱮᱫ ᱛᱟᱦᱮᱱᱟ᱾ ᱫᱳᱥ ᱫᱚ ᱤᱭᱟᱹ ᱦᱟᱲᱟᱢᱟᱜ᱾ ᱪᱮᱫᱟᱜ ᱛᱚᱵᱮ ᱵᱟᱵᱚᱱ ᱡᱟᱛᱨᱟᱭᱟ? ᱟᱢ ᱵᱚᱱ ᱡᱟᱛᱨᱟᱭᱟ᱾ ᱪᱮᱫ ᱰᱩᱴᱩ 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 ᱜᱚᱴᱟ ᱧᱤᱫᱟᱹ᱾ ᱚᱱᱟ ᱱᱤᱭᱟᱹ ᱫᱳᱥ ᱠᱟᱱᱟ, ᱡᱩᱣᱟᱹᱱ ᱠᱚᱣᱟᱜ ᱫᱳᱥ ᱠᱟᱱᱟ᱾ ᱛᱮᱦᱮᱧ ᱟᱸᱡᱚᱢ ᱱᱚᱣᱟ ᱠᱚ 150 ᱦᱚᱲ, ᱡᱩᱫᱤ ᱢᱤᱫᱴᱮᱡ ᱵᱚᱞ ᱮᱱᱮᱡ ᱛᱟᱦᱮᱱ ᱠᱷᱟᱡ, ᱱᱤᱛᱚᱜ 1000 ᱦᱚᱲ ᱠᱚ ᱦᱮᱡ ᱠᱚᱜᱼᱟ᱾ ᱚᱱᱟ ᱫᱚ ᱵᱟᱭ ᱵᱩᱡᱟ, ᱛᱟᱭᱚᱢ ᱛᱮ ᱱᱮᱛᱟᱨ ᱠᱚ ᱚᱠᱟ ᱨᱮᱠᱚ ᱡᱤᱛᱟᱹᱣ ᱮᱫᱟ᱾ ᱛᱤᱱ ᱵᱷᱳᱨᱮ ᱵᱩᱡᱷᱟᱹᱣ ᱠᱟᱱᱟ, ᱵᱟᱭ ᱞᱟᱹᱭ ᱚᱠᱚᱭ ᱡᱤᱛᱟᱹᱣ ᱮᱱᱟ᱾ ᱟᱫᱚ ᱱᱚᱜᱼᱚᱭ ᱛᱚ ᱥᱚᱥᱱᱚᱜ, ᱟᱫᱚ ᱤᱧ ᱫᱚ ᱵᱩᱡᱷᱟᱹᱣ ᱞᱟᱹᱭ ᱞᱟᱹᱜᱤᱫ ᱟᱭᱢᱟ ᱥᱚᱢᱚᱭ ᱦᱩᱭᱱᱟ᱾ ᱡᱟᱦᱟᱸᱭ ᱠᱚ ᱱᱚᱰᱮ ᱧᱩᱛᱩᱢ ᱚᱞ ᱠᱟᱱ ᱛᱟᱵᱚᱱᱟ, ᱢᱮᱢᱳᱨᱮᱱᱰᱟᱢ ᱵᱚᱱ ᱪᱟᱞᱟᱜᱼᱟ᱾ ᱟᱨ ᱱᱚᱣᱟ ᱠᱟᱛᱷᱟ ᱡᱩᱫᱤ ᱱᱚᱣᱟ ᱟᱵᱚ ᱵᱚᱱ ᱵᱩᱡᱟ, ᱠᱷᱟᱥ ᱠᱟᱨᱛᱮ ᱥᱩᱭᱮᱫᱤ ᱢᱟᱹᱡᱷᱤ ᱟᱨ ᱱᱚᱰᱮ ᱠᱚ ᱡᱩᱣᱟᱹᱱ ᱠᱚᱲᱟ, ᱟᱯᱮ ᱡᱩᱫᱤ ᱯᱮ ᱵᱩᱡᱽ, ᱥᱚᱢᱯᱚᱨᱠ ᱨᱮ ᱛᱟᱦᱮᱱ ᱛᱟᱵᱚᱱ ᱯᱮ, ᱟᱯᱮ ᱡᱩᱫᱤ ᱯᱮ ᱵᱩᱡᱽ ᱮᱫᱟ, ᱯᱨᱚᱥᱟᱥᱚᱱ ᱠᱚ ᱫᱷᱤᱨᱮ ᱫᱷᱤᱨᱮ ᱮᱫᱟ, ᱛᱚᱵᱮ ᱫᱚᱦᱲᱟ ᱛᱮᱵᱚᱱ ᱵᱟᱹᱭᱥᱤᱭᱟ, ᱟᱨ ᱚᱱᱟ ᱵᱟᱹᱭᱥᱤ ᱨᱮᱫᱚ ᱦᱚᱲ ᱦᱟᱛᱤᱭᱟᱨ ᱥᱟᱞᱟᱜ ᱵᱚᱱ ᱦᱤᱡᱩᱜᱼᱟ, ᱟᱨ ᱱᱚᱰᱮ ᱫᱚ ᱵᱟᱵᱚᱱ ᱵᱟᱹᱭᱥᱤᱭᱟ, ᱛᱷᱟᱱᱟ ᱜᱮᱴ ᱵᱚᱱ ᱵᱟᱹᱭᱥᱤᱭᱟ ᱩᱱ ᱦᱤᱞᱳᱜ ᱫᱚ᱾ ᱵᱟᱹᱭᱥᱤ ᱠᱟᱛᱷᱟ ᱵᱟᱹᱧ ᱢᱮᱱᱟ, ᱚᱱᱟ ᱢᱤᱫᱴᱮᱱ ᱜᱤᱧ ᱱᱮᱦᱚᱨ ᱟᱵᱚᱱᱟ, ᱡᱮᱠᱳᱱᱳ ᱟᱵᱚᱣᱟᱜ ᱠᱟᱨᱡᱚᱠᱨᱚᱢ ᱦᱩᱭᱩᱜᱼᱟ, ᱩᱱ ᱥᱚᱢᱚᱭ ᱜᱮ ᱡᱩᱣᱟᱹᱱ ᱠᱚᱲᱟ ᱠᱚ ᱫᱩᱲᱩᱵ ᱠᱚᱣᱟ᱾ ᱱᱤᱭᱟᱹ ᱛᱮᱜᱮ ᱴᱟᱴᱠᱟᱧ ᱢᱮᱛᱟᱢᱟ, ᱢᱟᱱᱮ ᱢᱟᱞᱣᱟ ᱞᱟᱛᱟᱨ ᱨᱮ ᱵᱩᱲᱦᱤ ᱟᱞᱚᱢ ᱢᱟᱜᱮᱭᱟ᱾ ᱟᱫᱚ ᱛᱤᱱᱟᱹᱜ ᱫᱚ ᱞᱟᱦᱟ ᱫᱚ ᱵᱟᱹᱧ ᱴᱷᱤᱠᱟᱹ ᱠᱟᱜ ᱜᱮᱭᱟ ᱛᱚ᱾ ᱚᱠᱟᱨᱮᱢ ᱧᱟᱢᱮᱭᱟ? ᱛᱚ ᱠᱚᱭᱮᱠᱴᱟ ᱟᱵᱚ ᱞᱮᱜᱟᱪᱟᱨ ᱦᱚᱸ, ᱵᱮᱜᱟᱪᱟᱨ ᱦᱚᱸᱵᱚᱱ ᱟᱫ ᱤᱫᱤᱭᱮᱫ ᱠᱟᱱᱟ᱾ ᱟᱵᱚ ᱫᱚ ᱪᱟᱹᱛ ᱵᱚᱱ ᱢᱟᱱᱟᱣ ᱮᱫᱟ ᱥᱮ ᱵᱟᱵᱚᱱ ᱢᱟᱱᱟᱣ ᱮᱫᱟ? ᱡᱚᱱᱢᱚ, ᱪᱷᱟᱹᱴᱭᱟᱹᱨ, ᱵᱟᱯᱞᱟ, ᱵᱷᱟᱸᱰᱟᱱ ᱪᱟᱹᱛ ᱵᱚᱱ ᱢᱟᱱᱟᱣ ᱮᱫᱟ, ᱱᱟᱦᱟᱜ ᱡᱩᱣᱟᱹᱱ ᱠᱚᱲᱟ ᱚᱱᱟ ᱠᱚ ᱵᱟᱠᱚ ᱵᱩᱡᱟ᱾ ᱟᱛᱳ ᱨᱮ ᱡᱩᱫᱤ ᱠᱟᱨᱟᱢ ᱦᱩᱭᱩᱜ ᱠᱟᱱᱟ, ᱢᱤᱫᱴᱮᱱ ᱡᱩᱣᱟᱹᱱ ᱠᱚᱲᱟ ᱵᱟᱢ ᱧᱟᱢᱮᱭᱟ᱾ ᱟᱨ ᱡᱩᱫᱤ ᱟᱛᱳ ᱨᱮ ᱚᱨᱠᱮᱥᱴᱨᱟ ᱦᱩᱭᱩᱜ ᱠᱟᱱᱟ, ᱛᱚ ᱵᱟᱠᱚ ᱥᱟᱵᱟ ᱴᱟᱺᱰᱤ᱾ ᱱᱚᱣᱟ ᱫᱚ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ᱾ ᱟᱫᱚ ᱵᱟᱹᱵᱩ, ᱱᱚᱜᱼᱚ ᱱᱚᱝᱠᱟᱱᱟᱜ ᱡᱩᱜᱽ ᱯᱟᱲᱟᱣ ᱠᱟᱱᱟ, ᱱᱚᱣᱟ ᱠᱚᱫᱚ ᱵᱚᱱ ᱥᱟᱦᱟᱜᱼᱟ᱾ ᱵᱟᱹᱧ ᱢᱮᱛᱟᱢ ᱠᱟᱱᱟ ᱦᱤᱱᱫᱤ, ᱤᱝᱞᱤᱥ, ᱰᱤᱥᱠᱳ, ᱰᱤᱡᱮ ᱫᱚ ᱵᱟᱹᱧ ᱢᱟᱱᱟᱣ ᱢᱮᱭᱟ, ᱢᱮᱱᱠᱷᱟᱱ ᱟᱹᱜᱤᱞ ᱦᱟᱯᱲᱟᱢᱟᱜ ᱛᱩᱢᱫᱟᱜ ᱴᱟᱢᱟᱠ ᱛᱤᱨᱭᱳ ᱵᱟᱱᱟᱢ ᱦᱚᱸ ᱛᱩᱢᱫᱟᱜ ᱫᱚᱦᱚᱭ ᱢᱮ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱥᱟᱨᱦᱟᱣ ᱡᱚᱦᱟᱨ᱾ ᱠᱟᱱᱟ ᱠᱚ, ᱟᱨ ᱩᱱᱠᱩ ᱠᱚᱣᱟᱜ ᱠᱟᱛᱷᱟ ᱦᱚᱸ ᱟᱵᱚ ᱠᱚᱵᱚᱱ ᱟᱸᱡᱚᱢᱟ᱾ ᱟᱫᱚ ᱚᱱᱟᱛᱮ ᱫᱮᱞᱟᱣᱟᱭ ᱠᱟᱱᱟ ᱟᱵᱚᱨᱮᱱ ᱯᱷᱟᱛᱮᱯᱩᱨ ᱢᱩᱠᱷᱤᱭᱟᱹ ᱢᱟᱱᱚᱛᱤᱭᱟᱹ ᱡᱤᱭᱟᱹᱢᱩᱱᱤ ᱦᱮᱢᱵᱨᱚᱢ᱾ Hello, hello. Hello. ᱱᱚᱣᱟ ᱥᱚᱵᱷᱟ ᱟᱵᱚᱨᱮᱱ ᱢᱟᱹᱡᱷᱤ ᱦᱟᱲᱟᱢ ᱟᱨ ᱢᱟᱹᱡᱷᱤ ᱨᱮᱱ ᱢᱟᱹᱡᱷᱤ ᱦᱟᱲᱟᱢ, ᱥᱟᱱᱟᱢ ᱜᱮ ᱡᱚᱦᱟᱨ᱾ ᱯᱷᱟᱛᱮᱯᱩᱨ ᱯᱨᱚᱠᱷᱚᱸᱰ ᱨᱮᱱ ᱯᱨᱚᱢᱩᱠᱷ ᱥᱟᱦᱮᱵ, ᱜᱩᱱᱢᱟᱱ ᱡᱚᱦᱟᱨ᱾ ᱛᱤᱱᱟᱹᱜ ᱢᱟᱹᱡᱷᱤ ᱦᱮᱡ ᱟᱠᱟᱱ ᱥᱩᱨ ᱥᱟᱺᱜᱤᱧ ᱨᱮᱱ, ᱥᱟᱱᱟᱢ ᱜᱮ ᱡᱚᱦᱟᱨ᱾ ᱛᱤᱱᱟᱹᱜ ᱵᱚᱱ ᱦᱮᱡ ᱟᱠᱟᱱ ᱥᱩᱨ ᱥᱟᱺᱜᱤᱧ ᱨᱮᱱ ᱵᱚᱭᱦᱟ ᱠᱚ, ᱟᱵᱚᱨᱮᱱ ᱢᱤᱥᱨᱟ ᱠᱚ, ᱢᱟ ᱥᱟᱱᱟᱢ ᱜᱮ ᱡᱚᱦᱟᱨ᱾ ᱟᱵᱚ ᱱᱚᱣᱟ ᱥᱤᱨᱟᱹᱴᱤ ᱜᱨᱟᱢ ᱨᱮ ᱵᱮᱥᱚᱠ ᱫᱚᱦᱚ ᱟᱠᱟᱱ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱵᱚᱞᱮ ᱜᱚᱨᱚᱡᱽ ᱫᱚ ᱵᱟᱝ ᱠᱟᱱᱟ᱾ ᱟᱨ ᱡᱟᱦᱟᱸᱴᱟᱜ ᱤᱭᱟᱹ ᱛᱮᱵᱚᱱ ᱫᱩᱲᱩᱵ ᱟᱠᱟᱱ, ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱟᱫᱚ ᱟᱨᱦᱚᱸ ᱱᱚᱝᱠᱟᱱᱟᱜ ᱫᱤᱥᱚᱢ ᱨᱮ ᱜᱷᱟᱴᱟᱜ ᱠᱟᱱᱟ, ᱛᱮᱦᱮᱧ ᱱᱚᱣᱟ ᱥᱤᱨᱟᱹᱴᱤ ᱜᱨᱟᱢ ᱨᱮ ᱜᱷᱟᱴᱟᱣ ᱟᱠᱟᱱ ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱟᱵᱚ ᱛᱤᱱᱟᱹᱜ ᱢᱟᱨᱟᱝ ᱡᱷᱟᱲᱠᱷᱚᱸᱰ ᱯᱚᱱᱚᱛ ᱢᱮᱱᱟᱜᱼᱟ, ᱚᱱᱟ ᱥᱟᱱᱟᱢ ᱫᱤᱥᱚᱢ ᱨᱮᱜᱮ ᱱᱚᱣᱟ ᱜᱷᱚᱴᱚᱱᱟ ᱫᱚ ᱜᱷᱟᱴᱟᱜ ᱠᱟᱱᱟ᱾ ᱟᱫᱚ ᱱᱩᱭ ᱵᱤᱫᱷᱣᱟ ᱢᱚᱦᱤᱞᱟ ᱠᱟᱱᱛᱮ ᱱᱩᱭᱟᱜ ᱫᱚ ᱴᱷᱤᱠ ᱜᱮ ᱫᱚᱥ ᱵᱚᱱ ᱧᱮᱞ ᱧᱟᱢ ᱠᱮᱫᱟ, ᱟᱨ ᱡᱟᱦᱟᱸᱭ ᱨᱮᱱ ᱵᱟᱵᱟ ᱦᱚᱲ ᱢᱮᱱᱟᱜ ᱠᱚᱣᱟ, ᱩᱱᱠᱩ ᱨᱮᱱ ᱵᱟᱵᱟ ᱦᱚᱲ ᱠᱚ ᱜᱚᱞᱚᱛ ᱮᱫ ᱠᱟᱱ, ᱩᱱᱠᱩᱣᱟᱜ ᱫᱚ ᱵᱟᱵᱚᱱ ᱧᱮᱞ ᱧᱟᱢ ᱮᱫᱟ᱾ ᱚᱱᱟ ᱞᱟᱹᱜᱤᱫ ᱫᱚ ᱵᱟᱵᱟ ᱦᱚᱲ ᱯᱮ ᱪᱟᱹᱠᱨᱤᱭᱮᱫ ᱛᱟᱵᱚᱱᱟ, ᱛᱷᱚᱲᱟ ᱮᱵᱷᱮᱱᱚᱜ ᱛᱟᱵᱚᱱ ᱯᱮ᱾ ᱤᱡᱽᱡᱚᱛ ᱫᱚ ᱟᱯᱮ ᱯᱮ ᱟᱹᱠᱷᱨᱤᱧᱮᱫ ᱛᱟᱞᱮᱭᱟ, ᱟᱞᱮ ᱛᱮᱫᱚ ᱵᱟᱝ᱾ ᱟᱯᱮ ᱯᱮ ᱟᱹᱠᱷᱨᱤᱧᱮᱫ ᱛᱟᱞᱮᱭᱟ, ᱤᱡᱽᱡᱚᱛ ᱫᱚ ᱟᱞᱮ ᱫᱚ ᱵᱟᱝ᱾ ᱠᱩᱨᱥᱤ ᱵᱚᱱ ᱟᱯᱮ ᱫᱚ ᱡᱟᱹᱯᱤᱫ ᱠᱷᱚᱱ ᱵᱟᱯᱮ ᱮᱵᱷᱮᱱᱚᱜ ᱠᱟᱱᱟ᱾ ᱟᱨ ᱧᱮᱞᱮᱫ ᱜᱮᱭᱟ ᱵᱚᱱ ᱥᱟᱱᱟᱢ ᱦᱚᱲ, ᱱᱚᱣᱟ ᱰᱟᱦᱟᱨ ᱨᱮ ᱱᱤᱛ ᱜᱮ ᱫᱤᱠᱩ ᱦᱚᱲ ᱢᱚᱦᱤᱞᱟ ᱫᱤᱠᱩ ᱵᱟᱵᱟ ᱦᱚᱲᱮ ᱤᱫᱤᱭᱮ ᱠᱷᱟᱱ ᱚᱠᱚᱭ ᱦᱚᱸ ᱪᱮᱫ ᱦᱚᱸ ᱵᱟᱵᱚᱱ ᱢᱮᱱᱟ᱾ ᱟᱨ ᱢᱟᱨᱥᱟᱞ ᱯᱮᱲᱟ ᱚᱠᱚᱭᱴᱟᱜ ᱫᱤᱠᱩ ᱦᱚᱲ ᱵᱟᱵᱟ ᱦᱚᱲ, ᱫᱤᱠᱩ ᱵᱟᱵᱟ ᱦᱚᱲ ᱢᱟᱥᱮ ᱫᱮᱡ ᱞᱮᱜᱟᱭ ᱢᱮ ᱢᱚᱴᱚᱨ ᱥᱟᱭᱠᱮᱞ ᱨᱮ, ᱢᱟᱥᱮ ᱩᱱᱤᱭᱟᱜ ᱛᱤ ᱥᱟᱵ ᱞᱮᱜᱟᱭ ᱛᱟᱭ ᱢᱮ᱾ ᱧᱮᱞᱮᱢ ᱧᱮᱞ ᱱᱟᱦᱟᱜ ᱚᱠᱚᱭᱴᱟᱜ ᱵᱟᱵᱟ ᱦᱚᱲ ᱫᱤᱠᱩᱣᱟᱜ ᱵᱟᱵᱟ ᱦᱚᱲ ᱛᱤ ᱥᱟᱵ ᱞᱮᱜᱟᱭ ᱢᱮ᱾ ᱜᱚᱜᱚ ᱦᱚᱲ ᱚᱱᱠᱟ ᱞᱮᱠᱷᱟᱱ ᱵᱚᱫᱱᱟᱢ ᱜᱮᱭᱟ, ᱜᱟᱹᱞᱛᱤ ᱦᱮᱱᱟᱜ ᱟᱯᱮ ᱴᱷᱮᱱ᱾ ᱟᱯᱮ ᱫᱤᱥᱚᱢ ᱫᱤᱥᱚᱢ ᱨᱮ ᱵᱟᱵᱟ ᱦᱚᱲ ᱫᱚᱯᱮ ᱵᱟᱝ ᱠᱟᱱᱟ, ᱟᱯᱮ ᱫᱚ ᱦᱟᱺᱰᱤ ᱯᱟᱹᱴᱤ ᱨᱮᱱ ᱵᱟᱵᱟ ᱦᱚᱲ ᱠᱟᱱᱟ ᱯᱮ᱾ ᱵᱷᱟᱜᱽᱣᱟᱱ ᱫᱚ ᱵᱷᱟᱜᱽᱣᱟᱱ ᱞᱟᱱᱴᱟ ᱠᱚᱯᱮ, ᱚᱱᱟ ᱵᱚᱨᱚᱝ ᱥᱟᱹᱦᱤ ᱛᱟᱦᱮᱱᱟ᱾ ᱟᱞᱮ ᱨᱮᱱ ᱵᱟᱵᱟ ᱦᱚᱲ ᱫᱚ ᱵᱟᱹᱱᱩᱜ ᱠᱚᱣᱟ᱾ ᱟᱨ ᱜᱚᱜᱚ ᱦᱚᱲ ᱵᱮᱝᱜᱚᱞ ᱯᱮ ᱠᱩᱞᱮᱫ ᱠᱚᱣᱟ, ᱱᱚᱰᱮ ᱫᱚ ᱟᱵᱚ ᱴᱷᱮᱱ ᱠᱟᱹᱢᱤ ᱫᱚ ᱵᱟᱹᱱᱩᱜᱼᱟ᱾ ᱟᱵᱚ ᱟᱹᱛᱩ ᱨᱮ ᱠᱟᱹᱢᱤ ᱵᱟᱹᱱᱩᱜᱼᱟ᱾ ᱟᱢ ᱜᱩᱡᱽᱨᱟᱴ ᱮᱢ ᱪᱟᱞᱟᱣ ᱠᱚᱜᱼᱟ, 5 ᱵᱚᱪᱷᱚᱨ ᱫᱤᱱ ᱱᱚᱰᱮ ᱜᱚᱜᱚ ᱦᱚᱲ ᱫᱚ ᱪᱮᱫ ᱮ ᱪᱚᱯᱚᱡ ᱠᱟᱱᱟ? ᱦᱮᱸ? ᱩᱱᱤ ᱫᱚ ᱦᱚᱲᱢᱚ ᱪᱩᱯᱩᱫ ᱠᱟᱛᱮ ᱛᱟᱦᱮᱱᱟ ᱟᱢ ᱯᱟᱨᱚᱢ ᱠᱟᱛᱮ᱾ ᱢᱟᱥᱮ ᱱᱚᱣᱟ ᱞᱟᱹᱭ ᱯᱮ ᱟᱯᱮ ᱡᱩᱣᱟᱹᱱ ᱠᱚᱲᱟ ᱠᱚ᱾ ᱟᱢ ᱫᱚ 5 ᱵᱚᱪᱷᱚᱨ ᱫᱤᱱᱮᱢ ᱪᱟᱞᱟᱣ ᱠᱟᱱᱟ ᱜᱩᱡᱽᱨᱟᱴ᱾ ᱩᱱᱤ ᱵᱟᱭ ᱪᱟᱞᱟᱣ ᱞᱮᱱᱠᱷᱟᱱ ᱚᱠᱚᱭ ᱪᱟᱞᱟᱣᱟ? ᱟᱨ ᱦᱚᱲ ᱵᱟᱵᱟ ᱦᱚᱲ ᱢᱟ ᱥᱟᱱᱟᱢ ᱦᱟᱺᱰᱤ ᱧᱩ ᱠᱟᱛᱮ ᱡᱚᱴᱮᱫ ᱪᱟᱞᱟᱣ ᱠᱚ ᱠᱷᱟᱱ ᱪᱤᱠᱟᱹ ᱵᱟᱭ ᱪᱟᱞᱟᱣ ᱠᱷᱟᱱ ᱛᱤᱱᱟᱹᱜ ᱦᱚᱲ ᱠᱚ ᱪᱟᱞᱟᱣᱟ? ᱜᱤᱫᱽᱨᱟᱹ ᱦᱮᱱᱟᱜ ᱠᱚᱣᱟ, 1 ᱴᱟᱠᱟ ᱯᱚᱭᱥᱟ ᱵᱟᱢ ᱮᱢ ᱫᱟᱲᱮᱭᱟᱭᱟ ᱮᱱᱛᱮ ᱨᱮ᱾ ᱟᱨ ᱱᱩᱭ ᱠᱟᱹᱢᱤ ᱟᱹᱜᱩ ᱠᱟᱛᱮ ᱟᱢᱟᱜ ᱞᱟᱲᱟᱭ ᱛᱟᱭᱟ᱾ ᱡᱮ ᱱᱚᱝᱠᱟ ᱟᱢ ᱵᱟᱵᱟᱭ ᱧᱩᱭᱫᱟ, ᱧᱩᱭ ᱠᱷᱟᱱ ᱟᱢ ᱵᱟᱵᱟᱭ ᱧᱩᱭᱫᱟ᱾ ᱟᱢ ᱵᱟᱵᱟ ᱫᱚ ᱵᱟᱭ ᱧᱩᱭᱫᱟ, ᱤᱧᱟᱹᱜ ᱤᱧ ᱧᱩᱭᱫᱟ᱾ ᱟᱫᱚ ᱟᱡ ᱵᱟᱵᱟ ᱚᱲᱟᱜ ᱠᱷᱚᱱᱮ ᱟᱹᱜᱩᱭ ᱠᱷᱟᱱ ᱟᱢ ᱵᱟᱵᱟ ᱚᱲᱟᱜ ᱫᱚ ᱵᱟᱭ ᱛᱟᱦᱮᱱᱟ᱾ ᱩᱱᱤ ᱫᱤᱠᱩ ᱚᱲᱟᱜ ᱥᱮᱫ ᱮ ᱪᱟᱞᱟᱜ ᱜᱮᱭᱟ, ᱵᱟᱝ ᱪᱮᱫ ᱦᱚᱸ ᱪᱚᱯᱚᱡ ᱫᱟᱲᱮ ᱛᱟᱭᱟ᱾ ᱪᱮᱫ ᱦᱚᱸ ᱵᱟᱝ ᱪᱤᱠᱟᱹ ᱫᱟᱲᱮ ᱛᱟᱭᱟ᱾ ᱪᱮᱫᱟᱜ ᱟᱢᱟᱜ ᱞᱩᱨ ᱵᱟᱹᱱᱩᱜ ᱛᱟᱢᱟ? ᱵᱟᱝ ᱩᱱᱤ ᱟᱭᱳ ᱥᱟᱹᱲᱤ ᱥᱟᱭᱟ ᱥᱩᱱᱩᱢ ᱥᱟᱵᱚᱱ ᱵᱟᱝ ᱛᱩᱞᱟᱹᱣ ᱫᱟᱲᱮᱭᱟᱭ, ᱵᱟᱝ ᱫᱚ ᱜᱤᱫᱽᱨᱟᱹ ᱩᱱᱤ ᱱᱚᱸᱰᱮ ᱱᱚᱸᱰᱮ ᱯᱟᱸᱡᱟ ᱵᱟᱲᱟᱭ ᱞᱮᱠᱷᱟᱱ ᱩᱱᱤ ᱵᱤᱥᱠᱩᱴ ᱪᱚᱠᱞᱮᱴ ᱮᱢ ᱠᱤᱨᱤᱧ ᱫᱟᱲᱮᱭᱟᱫᱮᱭᱟ, 5 ᱴᱟᱠᱟ ᱯᱚᱭᱥᱟ ᱡᱩᱴᱟᱹᱣ ᱛᱟᱢ᱾ ᱚᱱᱟ ᱦᱚᱸ ᱵᱟᱝ ᱡᱩᱴᱟᱹᱣ ᱛᱟᱯᱮᱭᱟ᱾ ᱦᱟᱺᱰᱤ ᱧᱩ ᱞᱟᱹᱜᱤᱫ ᱦᱚᱸ ᱴᱷᱤᱠ ᱡᱩᱴᱟᱹᱣ ᱛᱟᱯᱮᱭᱟ᱾ ᱚᱠᱟ ᱠᱷᱚᱡ ᱤᱧ ᱯᱚᱭᱥᱟᱧ ᱧᱟᱢᱟ, ᱚᱠᱟ ᱠᱷᱚᱡ ᱤᱧ ᱧᱩᱭᱟ? ᱱᱚᱣᱟ ᱫᱚ ᱟᱞᱮ ᱫᱚ ᱵᱟᱫᱱᱟᱢ ᱜᱮᱭᱟ᱾ ᱱᱚᱣᱟ ᱫᱚ ᱵᱟᱫᱱᱟᱢ ᱫᱚ ᱟᱯᱮ ᱴᱷᱮᱱ ᱢᱮᱱᱟᱜᱼᱟ, ᱠᱚᱢ ᱡᱩᱫᱤ ᱟᱯᱮ ᱴᱷᱮᱱ ᱢᱮᱱᱟᱜᱼᱟ, ᱢᱤᱫᱴᱮᱱ ᱵᱟᱵᱟ ᱦᱚᱸ ᱵᱟᱢ ᱥᱩᱫᱷᱟᱹᱨ ᱫᱟᱲᱮᱭᱟᱭᱟ, ᱟᱫᱚ ᱚᱱᱟ ᱥᱟᱹᱨᱤ ᱜᱟᱹᱲᱤ ᱠᱟᱛᱮᱢ ᱪᱟᱞᱟᱣᱟ ᱟᱢ᱾ ᱩᱱᱤ ᱡᱩᱫᱤ ᱟᱢ ᱵᱟᱵᱟ ᱦᱚᱸᱭ ᱥᱩᱫᱷᱟᱹᱨ ᱫᱟᱲᱮᱭᱟᱭ ᱠᱷᱟᱱ, ᱩᱱᱤ ᱟᱢᱟᱜ ᱡᱟᱸᱜᱟ ᱯᱷᱟᱸᱠᱟ ᱚᱪᱚᱜ ᱵᱟᱝ, ᱟᱢᱟᱜ ᱡᱟᱸᱜᱟ ᱞᱟᱛᱟᱨ ᱨᱮ ᱛᱟᱦᱮᱱᱟ᱾ ᱟᱢ ᱡᱩᱫᱤ ᱵᱟᱢ ᱠᱩᱞᱟᱹᱣ ᱫᱟᱲᱮᱭᱟᱭ ᱠᱷᱟᱱ, ᱟᱢ ᱫᱚ ᱚᱱᱟᱛᱮ ᱱᱚᱣᱟ ᱫᱚ ᱟᱵᱚᱣᱟᱜ ᱥᱚᱢᱟᱡᱽ ᱨᱮᱫᱚ ᱦᱩᱭᱩᱜ ᱠᱟᱱᱟ᱾ ᱤᱱᱟᱹᱜ ᱢᱮᱱ ᱠᱟᱛᱮ ᱜᱮ ᱤᱧ ᱫᱚ ᱤᱧᱟᱹᱜ ᱵᱟᱨ ᱰᱤᱸᱰᱟᱹᱧ ᱵᱤᱨᱟᱢ ᱮᱫᱟ᱾ ᱢᱟ ᱡᱚᱦᱟᱨ ᱜᱮ᱾